ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱤᱥᱩ᱾ ᱟᱢ ᱡᱤᱥᱩ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱤᱥᱩ᱾ ᱥᱚᱱᱚᱛ ᱡᱤᱣᱟᱱ ᱜᱚᱡᱮᱛᱮ ᱡᱟᱭᱡᱩᱜᱽ ᱡᱤᱭᱚᱱ ᱧᱟᱢᱚᱜᱼᱟ, ᱧᱟᱢᱚᱜᱼᱟ᱾ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱤᱥᱩ᱾ ᱟᱢ ᱡᱤᱥᱩ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱤᱥᱩ᱾ ᱤᱥᱚᱨ ᱵᱟᱵᱟ ᱥᱟᱨᱦᱟᱣ ᱛᱮ ᱡᱟᱭᱡᱩᱜᱽ ᱡᱤᱭᱚᱱ ᱧᱟᱢᱚᱜᱼᱟ, ᱧᱟᱢᱚᱜᱼᱟ᱾ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱤᱥᱩ᱾ ᱟᱢ ᱡᱤᱥᱩ ᱫᱩᱞᱟᱹᱲᱟᱱ ᱠᱤᱥᱟᱹᱬᱟᱭᱟᱢ, ᱫᱟᱭᱟᱨᱟᱱ ᱠᱤᱥᱟᱹᱬ, ᱢᱟᱭᱟᱨᱟᱱ ᱠᱤᱥᱟᱹᱬᱟᱭᱟᱢ ᱡᱤᱥᱩ᱾ ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱟᱯᱮ ᱡᱚᱛᱚ ᱠᱚ ᱤᱧ ᱡᱚᱱ ᱥᱚᱨᱮᱱᱟᱜ ᱢᱟᱹᱥᱤ ᱡᱚᱦᱟᱨ᱾ ᱤᱥᱚᱨᱮ ᱥᱟᱨᱦᱟᱜ ᱢᱟ, ᱮᱱᱛᱮ ᱛᱮᱦᱮᱧᱟᱜ ᱫᱤᱱ ᱨᱮ ᱟᱨᱦᱚᱸ ᱟᱯᱮ ᱠᱚ ᱛᱟᱞᱟᱨᱮ ᱥᱚᱥᱛᱚ ᱨᱮᱭᱟᱜ ᱠᱟᱛᱷᱟ ᱞᱟᱹᱭ ᱟᱯᱮ ᱞᱟᱹᱜᱤᱫ ᱥᱮ ᱥᱚᱥᱛᱚ ᱨᱮᱭᱟᱜ ᱠᱟᱛᱷᱟ ᱠᱷᱚᱱ ᱜᱟᱞᱢᱟᱨᱟᱣ ᱞᱟᱹᱜᱤᱫ ᱢᱤᱫᱴᱮᱱ ᱟᱹᱛ ᱤᱧ ᱧᱟᱢ ᱟᱠᱟᱫᱟ᱾ ᱟᱨ ᱛᱮᱦᱮᱧ ᱫᱚ ᱤᱧ ᱥᱟᱱᱟᱭᱤᱫᱤᱧ ᱠᱟᱱᱟ, ᱡᱮᱢᱚᱱ ᱟᱵᱚ ᱫᱚ ᱠᱟᱹᱭ ᱥᱟᱹᱡᱟᱹᱭ ᱟᱨ ᱚᱱᱟ ᱠᱷᱚᱱ ᱩᱰᱩᱠᱚᱜ ᱩᱯᱟᱹᱭ ᱵᱟᱵᱚᱫ ᱛᱮᱵᱚᱱ ᱵᱟᱰᱟᱭ᱾ ᱠᱟᱹᱭ ᱥᱟᱹᱡᱟᱹᱭ ᱟᱨ ᱚᱱᱟ ᱠᱷᱚᱱ ᱩᱰᱩᱠᱚᱜ ᱩᱯᱟᱹᱭ᱾ ᱮᱱᱛᱮ ᱱᱤᱭᱟᱹ ᱠᱚ ᱫᱤᱱ ᱨᱮ ᱚᱠᱟᱴᱟᱜ ᱫᱷᱟᱹᱨᱛᱤ ᱨᱮᱵᱚᱱ ᱧᱮᱞᱮᱫ ᱠᱟᱱ ᱠᱳᱨᱳᱱᱟ ᱟᱨ ᱚᱱᱟ ᱦᱚᱛᱮᱛᱮ ᱦᱩᱭᱩᱜ ᱠᱟᱱ ᱜᱷᱚᱴᱚᱱᱟ ᱠᱚ, ᱱᱚᱣᱟ ᱢᱟᱱᱣᱟ ᱫᱚ ᱟᱵᱚ ᱟᱹᱰᱤ ᱢᱩᱥᱠᱤᱞ ᱨᱮ ᱟᱹᱜᱩ ᱟᱫᱮᱨ ᱟᱠᱟᱫ ᱵᱚᱱᱟ᱾ ᱟᱨ ᱟᱹᱰᱤ ᱟᱭᱢᱟ ᱫᱷᱟᱣ ᱤᱧ ᱫᱚᱧ ᱦᱩᱫᱤᱥᱮᱫ ᱠᱟᱱ ᱛᱟᱦᱮᱸ ᱠᱟᱱᱟ ᱡᱮ ᱱᱚᱣᱟ ᱠᱚ ᱢᱩᱥᱠᱤᱞᱟᱜ ᱫᱚ ᱪᱮᱫ ᱤᱭᱟᱹᱛᱮ ᱟᱵᱚ ᱱᱚᱣᱟ ᱢᱟᱱᱣᱟ ᱠᱚ ᱥᱮ ᱱᱚᱣᱟ ᱫᱷᱟᱹᱨᱛᱤ ᱨᱮᱫᱚ ᱦᱩᱭ ᱟᱠᱟᱱᱟ᱾ ᱟᱨ ᱛᱤᱱᱨᱮ ᱤᱧ ᱫᱚ ᱡᱮᱨᱮᱢᱟᱭᱟ ᱱᱟᱵᱤ ᱤᱧ ᱯᱩᱛᱷᱤ ᱤᱧ ᱯᱟᱲᱦᱟᱣᱮᱫ ᱠᱟᱱ ᱛᱟᱦᱮᱸ ᱠᱟᱱᱟ, ᱢᱤᱫ ᱦᱟᱯᱛᱟ ᱛᱤᱨᱮ ᱱᱚᱣᱟ ᱯᱩᱛᱷᱤ ᱤᱧ ᱯᱟᱲᱦᱟᱣ ᱠᱮᱫᱟ, ᱟᱨ ᱡᱮᱨᱮᱢᱟᱭᱟ ᱱᱟᱵᱤ ᱯᱩᱛᱷᱤ ᱨᱮᱭᱟᱜ ᱡᱟᱹᱥᱛᱤ ᱠᱷᱟᱱ ᱡᱟᱹᱥᱛᱤ ᱯᱩᱛᱷᱤ ᱫᱚ ᱤᱧ ᱯᱟᱲᱦᱟᱣ ᱪᱟᱵᱟ ᱠᱮᱫᱟ᱾ ᱟᱨ ᱩᱱ ᱚᱠᱛᱮ ᱨᱮ ᱛᱤᱨᱤᱧ ᱯᱟᱲᱦᱟᱣᱮᱫ ᱠᱟᱱ ᱛᱟᱦᱮᱸ ᱠᱟᱱᱟ, ᱱᱚᱝᱠᱟᱧ ᱟᱹᱭᱠᱟᱹᱣ ᱠᱮᱫᱟ ᱡᱮ ᱱᱚᱣᱟ ᱯᱩᱛᱷᱤ ᱫᱚ ᱱᱤᱛ ᱚᱠᱟᱴᱟᱜ ᱦᱩᱭᱩᱜ ᱠᱟᱱ ᱜᱷᱚᱴᱚᱱᱟ, ᱚᱱᱟ ᱜᱷᱚᱴᱚᱱᱟ ᱨᱮᱭᱟᱜ ᱢᱤᱫᱴᱮᱱ ᱯᱤᱠᱪᱟᱨ ᱠᱟᱱ ᱜᱮᱭᱟ᱾ ᱚᱱᱟ ᱚᱠᱟᱴᱟᱜ ᱜᱷᱚᱴᱚᱱᱟ ᱦᱩᱭᱩᱜ ᱠᱟᱱ, ᱚᱱᱟ ᱨᱮᱭᱟᱜ ᱢᱤᱫᱴᱮᱱ, ᱪᱮᱫ ᱠᱚ ᱢᱮᱛᱟᱜ ᱠᱟᱱᱟ, ᱚᱞ ᱫᱚᱦᱚ ᱟᱠᱟᱱ ᱢᱤᱫᱴᱮᱱ ᱯᱤᱠᱪᱟᱨ ᱞᱮᱠᱟ ᱤᱧ ᱧᱮᱞ ᱠᱮᱫᱟ᱾ ᱮᱠᱟᱞᱛᱮ ᱟᱹᱰᱤ ᱟᱭᱢᱟ ᱡᱤᱱᱤᱥ ᱱᱤᱛᱚᱜ ᱤᱧ ᱞᱟᱹᱭ ᱟᱵᱚᱱᱟ ᱱᱟᱦᱟᱜ, ᱪᱮᱫ ᱞᱮᱠᱟ ᱱᱤᱛᱚᱜ ᱟᱵᱚ ᱫᱷᱟᱹᱨᱛᱤ ᱨᱮ ᱦᱩᱭᱩᱜ ᱠᱟᱱ ᱜᱷᱚᱴᱚᱱᱟ ᱠᱚᱵᱚᱱ ᱧᱮᱞᱮᱫ ᱠᱟᱱ, ᱮᱠᱟᱞᱛᱮ ᱚᱱᱮ ᱚᱱᱠᱟ ᱞᱮᱠᱟᱜᱮ ᱱᱚᱰᱮ ᱦᱚᱸ ᱧᱮᱞᱚᱜᱚᱜ ᱠᱟᱱᱟ᱾ ᱟᱨ ᱱᱩᱭ ᱡᱮᱨᱮᱢᱟᱭᱟ ᱱᱟᱵᱤ ᱯᱩᱛᱷᱤ ᱡᱩᱫᱤ ᱵᱚᱱ ᱯᱟᱲᱦᱟᱣ ᱞᱮᱠᱷᱟᱱ, ᱚᱱᱟ ᱡᱮᱨᱮᱢᱟᱭᱟ ᱱᱟᱵᱤ ᱢᱟᱨᱮ ᱱᱟᱵᱤ ᱨᱮᱭᱟᱜ, ᱢᱟᱨᱮ ᱱᱤᱭᱚᱢ ᱨᱮᱭᱟᱜ ᱢᱤᱫᱴᱮᱱ ᱯᱩᱛᱷᱤ ᱠᱟᱱᱟ, ᱟᱨ ᱟᱹᱰᱤ ᱞᱟᱹᱴᱩ ᱯᱩᱛᱷᱤ ᱠᱟᱱᱟ᱾ ᱟᱨ ᱚᱱᱟᱨᱮ ᱵᱚᱱ ᱧᱮᱞ ᱮᱫᱟ, ᱛᱤᱱᱨᱮ ᱤᱥᱥᱚᱨ ᱨᱮᱱ ᱵᱟᱪᱷᱟᱣ ᱦᱚᱲ ᱠᱚ, ᱛᱤᱱᱨᱮ ᱤᱥᱥᱚᱨ ᱨᱮᱱ ᱵᱟᱪᱷᱟᱣ ᱦᱚᱲ ᱠᱚ, ᱩᱱᱠᱩ ᱫᱚ ᱤᱥᱥᱚᱨ ᱵᱤᱨᱩᱫᱽ ᱨᱮᱠᱚ ᱠᱟᱹᱭ ᱠᱮᱫᱟ, ᱩᱱᱤ ᱫᱚ ᱚᱱᱟ ᱨᱮ ᱯᱟᱲᱟᱣ ᱢᱩᱥᱠᱤᱞᱟᱜ ᱨᱮᱭᱟᱜ ᱠᱟᱛᱷᱟ ᱠᱚ ᱩᱱᱤ ᱫᱚ ᱮ ᱞᱟᱹᱭ ᱡᱟᱹᱦᱤᱨᱟᱜ ᱠᱚᱣᱟ, ᱥᱮ ᱚᱠᱟ ᱠᱟᱹᱭ ᱠᱟᱨᱚᱱ ᱛᱮ ᱩᱱᱠᱩ ᱨᱮ ᱚᱠᱟᱴᱟᱜ ᱢᱩᱥᱠᱤᱞᱟᱜ ᱥᱮ ᱫᱤᱥᱚᱢ ᱨᱮ ᱚᱠᱟᱴᱟᱜ ᱢᱩᱥᱠᱤᱞᱟᱜ ᱦᱩᱭ ᱠᱚᱜ ᱥᱮ ᱦᱩᱭᱩᱜ ᱞᱟᱹᱜᱤᱫᱚᱜ, ᱚᱱᱟ ᱠᱚ ᱞᱟᱹᱜᱤᱫ ᱦᱚᱲ ᱠᱚᱭ ᱪᱮᱦᱟᱣ ᱠᱮᱫ ᱠᱚᱣᱟ᱾ ᱟᱨ ᱵᱚᱱ ᱧᱮᱞ ᱞᱮᱠᱷᱟᱱ ᱡᱮ ᱚᱠᱟ ᱠᱚ ᱠᱟᱛᱷᱟ ᱥᱮ ᱚᱠᱟ ᱠᱚ ᱥᱟᱹᱡᱟᱹᱭ, ᱚᱱᱟ ᱠᱟᱹᱭ ᱤᱭᱟᱹᱛᱮ ᱚᱱᱟ ᱮ ᱨᱚᱲ ᱠᱮᱫ, ᱚᱱᱟ ᱫᱚ ᱥᱟᱹᱨᱤᱜᱮ ᱟᱹᱰᱤ ᱢᱩᱥᱠᱤᱞ ᱜᱮ ᱠᱟᱛᱷᱟ ᱜᱮ ᱛᱟᱦᱮᱸ ᱠᱟᱱᱟ᱾ ᱟᱨ ᱮᱱᱛᱮ ᱩᱱᱤ ᱫᱚ ᱟᱡ ᱡᱟᱹᱛ ᱨᱮᱱ ᱦᱚᱲ ᱠᱚᱭ ᱫᱩᱞᱟᱹᱲᱮᱫ ᱠᱚ ᱛᱟᱦᱮᱸ ᱠᱟᱱᱟ᱾ ᱟᱨ ᱩᱱᱤ ᱫᱚ ᱵᱟᱭ ᱠᱩᱥᱤᱭᱟᱜ ᱠᱟᱱ ᱛᱟᱦᱮᱸ ᱠᱟᱱᱟ ᱡᱮ ᱚᱱᱟ ᱥᱮ ᱩᱱᱠᱩᱣᱟᱜ ᱠᱟᱹᱭ ᱠᱟᱨᱚᱱ ᱛᱮ, ᱫᱤᱥᱚᱢ ᱨᱮᱱ ᱦᱚᱲ ᱠᱚᱣᱟᱜ ᱠᱟᱹᱭ ᱠᱟᱨᱚᱱ ᱛᱮ, ᱨᱟᱡᱟ ᱠᱚᱣᱟᱜ ᱠᱟᱹᱭ ᱠᱟᱨᱚᱱ ᱛᱮ, ᱯᱩᱨᱡᱟ ᱠᱚᱣᱟᱜ ᱠᱟᱹᱭ ᱠᱟᱨᱚᱱ ᱛᱮ, ᱱᱟᱭᱠᱮ ᱠᱚᱣᱟᱜ ᱠᱟᱹᱭ ᱠᱟᱨᱚᱱ ᱛᱮ, ᱱᱟᱵᱤ ᱠᱚᱣᱟᱜ ᱠᱟᱹᱭ ᱠᱟᱨᱚᱱ ᱛᱮ ᱚᱠᱟᱴᱟᱜ ᱥᱟᱹᱡᱟᱹᱭ ᱤᱥᱥᱚᱨ ᱵᱟᱵᱟ ᱥᱮᱡ ᱠᱷᱚᱱ ᱩᱱᱠᱩ ᱨᱮ ᱯᱟᱲᱟᱜ ᱨᱮᱭᱟᱜ ᱛᱟᱦᱮᱸ ᱠᱟᱱ, ᱡᱮᱢᱚᱱ ᱚᱱᱟ ᱫᱚ ᱩᱱᱠᱩ ᱨᱮ ᱡᱮᱢᱚᱱ ᱵᱟᱝ ᱯᱟᱲᱟᱜ ᱢᱟ᱾ ᱟᱨ ᱚᱱᱟ ᱤᱭᱟᱹᱛᱮ ᱟᱹᱰᱤ ᱟᱭᱢᱟ ᱫᱷᱟᱣ ᱩᱱᱤ ᱫᱚ ᱚᱱᱟ ᱠᱟᱹᱭ ᱵᱤᱨᱩᱫᱽ ᱨᱮ ᱮ ᱪᱮᱛᱟᱣ ᱠᱮᱫ ᱠᱚᱣᱟ, ᱡᱮᱢᱚᱱ ᱚᱱᱟ ᱠᱷᱚᱱ ᱢᱚᱱᱮ ᱠᱚ ᱟᱹᱪᱩᱨ᱾ ᱟᱨ ᱪᱮᱫ ᱞᱮᱠᱟᱛᱮ ᱚᱱᱟ ᱠᱟᱹᱭ ᱠᱷᱚᱱ ᱠᱚ ᱵᱟᱧᱪᱟᱜᱼᱟ, ᱚᱱᱟ ᱨᱮᱭᱟᱜ ᱩᱯᱟᱹᱭ ᱦᱚᱸ ᱩᱱᱤ ᱫᱚ ᱮ ᱞᱟᱹᱭᱟᱫ ᱠᱚᱣᱟ᱾ ᱟᱫᱚ ᱚᱱᱟ ᱤᱭᱟᱹᱛᱮ ᱤᱧ ᱛᱮᱦᱮᱧ ᱥᱟᱱᱟᱭᱤᱫᱤᱧ ᱠᱟᱱᱟ, ᱛᱮᱦᱮᱧ ᱚᱠᱚᱭ ᱟᱵᱚ ᱛᱮᱦᱮᱧ ᱤᱧᱟᱹᱜ ᱠᱟᱛᱷᱟ ᱵᱚᱱ ᱟᱸᱡᱚᱢᱮᱫ ᱠᱟᱱ, ᱟᱵᱚ ᱫᱚ ᱱᱚᱣᱟ ᱢᱩᱥᱠᱤᱞᱟᱜ ᱫᱚᱵᱚᱱ ᱧᱮᱞᱮᱫ ᱠᱟᱱᱟ᱾ ᱟᱫᱚ ᱱᱚᱣᱟ ᱯᱩᱛᱷᱤ ᱛᱤᱨᱮ ᱵᱚᱱ ᱯᱟᱲᱦᱟᱣᱟ ᱥᱮ ᱱᱚᱣᱟ ᱯᱩᱛᱷᱤ ᱠᱷᱚᱱ ᱛᱤᱨᱮ ᱤᱧ ᱞᱟᱹᱭ ᱟᱸᱡᱚᱢ ᱵᱚᱱᱟ, ᱛᱟᱠ ᱛᱟᱠ ᱨᱮ ᱱᱚᱝᱠᱟ ᱵᱚᱱ ᱟᱹᱭᱠᱟᱹᱣ ᱠᱮᱭᱟ ᱡᱮ ᱥᱟᱹᱨᱤᱜᱮ ᱱᱚᱣᱟ ᱠᱚ ᱵᱷᱩᱞ ᱢᱟ ᱟᱞᱮ ᱠᱚ ᱨᱮᱦᱚᱸ ᱧᱟᱢᱚᱜ ᱠᱟᱱ ᱜᱮ, ᱟᱞᱮ ᱚᱠᱛᱮ ᱨᱮᱱ ᱦᱚᱲ ᱠᱚᱨᱮ ᱦᱚᱸ ᱧᱟᱢᱚᱜ ᱠᱟᱱ ᱜᱮ᱾ ᱪᱮᱫ ᱱᱚᱣᱟ ᱨᱮᱭᱟᱜ ᱥᱟᱹᱡᱟᱹᱭ ᱜᱮᱛᱚ ᱤᱥᱚᱨ ᱵᱟᱵᱟ ᱫᱚ ᱟᱞᱮ ᱠᱚᱫᱚ ᱵᱟᱭ ᱮᱢ ᱠᱟᱣᱟᱫ ᱞᱮᱭᱟ? ᱛᱟᱠ ᱛᱟᱠ ᱨᱮ ᱮᱠᱫᱚᱢ ᱱᱚᱝᱠᱟ ᱵᱚᱱ ᱟᱹᱭᱠᱟᱹᱣ ᱠᱮᱭᱟ᱾ ᱮᱱᱛᱮ ᱤᱧ ᱛᱤᱨᱤᱧ ᱯᱟᱲᱦᱟᱣᱮᱫ ᱠᱟᱱ ᱛᱟᱦᱮᱸ ᱠᱟᱱᱟ, ᱤᱧ ᱫᱚ ᱱᱚᱝᱠᱟ ᱤᱧ ᱟᱹᱭᱠᱟᱹᱣᱮᱫ ᱠᱟᱱ ᱛᱟᱦᱮᱸ ᱠᱟᱱᱟ, ᱡᱟᱹᱨᱩᱲ ᱱᱤᱭᱟᱹ ᱚᱠᱛᱮ ᱨᱮᱱ ᱦᱚᱲ ᱚᱠᱚᱭ ᱟᱞᱮ ᱞᱮ ᱡᱤᱣᱮᱫ ᱢᱮᱱᱟᱜ ᱞᱮ, ᱟᱞᱮ ᱦᱚᱛᱮ ᱛᱮᱦᱚᱸ ᱚᱱᱟ ᱠᱚ ᱡᱚᱛᱚ ᱢᱟ ᱦᱩᱭᱩᱜ ᱠᱟᱱ ᱜᱮ᱾ ᱟᱨ ᱤᱧᱟᱹᱜ ᱨᱚᱲ ᱨᱮᱭᱟᱜ ᱟᱥᱚᱞ ᱠᱟᱛᱷᱟ ᱫᱚ ᱱᱚᱣᱟ ᱠᱟᱱ ᱜᱮᱭᱟ, ᱡᱮᱢᱚᱱ ᱟᱵᱚ ᱚᱠᱚᱭ ᱱᱚᱣᱟ ᱫᱷᱟᱹᱨᱛᱤ ᱨᱮ ᱢᱮᱱᱟᱜ ᱵᱚᱱ, ᱥᱮ ᱵᱤᱥᱮᱥ ᱠᱟᱭᱛᱮ ᱟᱵᱚ ᱦᱚᱲ ᱦᱚᱯᱚᱱ ᱠᱚ, ᱡᱮᱢᱚᱱ ᱱᱚᱝᱠᱟᱱᱟᱜ ᱢᱩᱥᱠᱤᱞᱟᱜ ᱠᱷᱚᱱ ᱡᱮᱢᱚᱱ ᱪᱮᱫ ᱞᱮᱠᱟᱛᱮᱵᱚᱱ ᱵᱟᱧᱪᱟᱜᱼᱟ, ᱚᱱᱟ ᱨᱮᱭᱟᱜ ᱪᱮᱫ ᱩᱯᱟᱹᱭ ᱢᱮᱱᱟᱜᱼᱟ, ᱡᱮᱢᱚᱱ ᱚᱱᱟ ᱦᱚᱸᱵᱚᱱ ᱵᱟᱰᱟᱭ, ᱡᱮᱢᱚᱱ ᱱᱚᱝᱠᱟᱱᱟᱜ ᱢᱩᱥᱠᱤᱞᱟᱜ ᱨᱮ ᱡᱮᱢᱚᱱ ᱟᱞᱚ ᱫᱚ ᱵᱚᱱ ᱛᱟᱦᱮᱸ ᱤᱫᱤᱜ᱾ ᱟᱫᱚ ᱱᱚᱣᱟ ᱯᱩᱛᱷᱤ ᱨᱮ ᱚᱠᱟᱴᱟᱜ ᱚᱞ ᱟᱠᱟᱱᱟ, ᱚᱱᱟ ᱵᱟᱵᱚᱫ ᱛᱮ ᱤᱧ ᱞᱟᱹᱭ ᱟᱵᱚᱱᱟ᱾ ᱤᱧ ᱞᱟᱹᱭᱟᱫ ᱵᱚᱱᱟ ᱮᱱᱟᱱ ᱨᱮ ᱡᱮ ᱠᱟᱹᱭ ᱥᱟᱹᱡᱟᱹᱭ ᱟᱨ ᱚᱱᱟ ᱠᱷᱚᱱ ᱩᱰᱩᱠᱚᱜ ᱩᱯᱟᱹᱭ ᱵᱟᱵᱚᱫ ᱛᱮ ᱛᱮᱦᱮᱧ ᱤᱧ ᱞᱟᱹᱭ ᱟᱵᱚᱱᱟ᱾ ᱛᱚᱵᱮ ᱱᱚᱰᱮ ᱵᱚᱱ ᱧᱮᱞ ᱞᱮᱜᱟ, ᱵᱟᱭᱵᱮᱞ ᱨᱮᱵᱚᱱ ᱧᱮᱞ ᱞᱮᱠᱷᱟᱱ, ᱤᱥᱨᱟᱭᱮᱞ ᱠᱚᱫᱚ ᱥᱮ ᱤᱥᱥᱚᱨ ᱨᱮᱱ ᱵᱟᱪᱷᱟᱣ ᱦᱚᱲ ᱠᱚ, ᱩᱱᱠᱩ ᱫᱚ ᱤᱥᱥᱚᱨ ᱵᱤᱨᱩᱫᱽ ᱨᱮ ᱩᱱᱠᱩ ᱫᱚᱠᱚ ᱠᱟᱹᱭ ᱠᱮᱫᱟ᱾ ᱛᱚ ᱤᱥᱥᱚᱨ ᱵᱤᱨᱩᱫᱽ ᱨᱮᱭᱟᱜ ᱠᱟᱹᱭ ᱫᱚ ᱪᱮᱫ ᱞᱮᱠᱟᱱ ᱠᱟᱹᱭ ᱛᱟᱦᱮᱱ ᱠᱟᱱ ᱛᱟᱠᱚᱣᱟ? ᱡᱩᱫᱤ ᱵᱚᱱ ᱧᱮᱞ ᱞᱮᱠᱷᱟᱱ ᱡᱮᱨᱮᱢᱤᱭᱟ, ᱟᱫᱚ ᱡᱮᱨᱮᱢᱤᱭᱟ ᱯᱩᱛᱷᱤ ᱨᱮᱭᱟᱜ ᱜᱮ ᱮᱠᱮᱱ ᱤᱧ ᱫᱚ ᱨᱮᱯᱷᱟᱨᱮᱱᱥ ᱤᱧ ᱮᱢᱟᱵᱚᱱᱟ᱾ ᱟᱫᱚ ᱛᱟᱠ ᱛᱟᱠ ᱨᱮ ᱦᱩᱭ ᱫᱟᱲᱮᱭᱟᱜᱼᱟ ᱯᱟᱥᱮᱡ ᱡᱮᱨᱮᱢᱟᱭᱟ ᱵᱟᱹᱧ ᱨᱚᱲᱟ, ᱟᱫᱚ ᱵᱩᱡᱷᱟᱹᱣ ᱯᱮ, ᱚᱱᱟ ᱦᱟᱹᱴᱤᱧ ᱟᱨ ᱚᱱᱟ ᱠᱟᱹᱞᱤ ᱫᱚ, ᱚᱱᱟ ᱫᱚ ᱡᱮᱨᱮᱢᱟᱭᱟ ᱠᱷᱚᱡ ᱠᱟᱱ ᱜᱮᱭᱟ᱾ ᱮᱱᱛᱮ ᱤᱧ ᱫᱚ ᱡᱮᱨᱮᱢᱟᱭᱟ ᱵᱷᱤᱛᱨᱤ ᱨᱮᱭᱟᱜ ᱠᱟᱛᱷᱟ ᱠᱷᱚᱱ ᱜᱮ ᱛᱮᱦᱮᱧᱟᱜ ᱥᱟᱸᱫᱮᱥ ᱫᱚ ᱞᱟᱹᱭ ᱟᱵᱚᱱ ᱞᱟᱹᱜᱤᱫ ᱤᱧ ᱠᱩᱨᱩᱢᱩᱴᱩᱭᱟ᱾ ᱟᱫᱚ ᱱᱩᱠᱩ ᱚᱠᱚᱭ ᱤᱥᱥᱚᱨ ᱨᱮᱱ ᱦᱚᱲ ᱠᱟᱱᱟ ᱠᱚ, ᱱᱩᱠᱩ ᱚᱠᱚᱭ ᱦᱟᱯᱲᱟᱢ ᱠᱚ ᱠᱟᱱᱟ ᱠᱚ, ᱱᱩᱠᱩ ᱫᱚ ᱤᱥᱥᱚᱨ ᱵᱤᱨᱩᱫᱽ ᱨᱮᱭᱟᱜ ᱠᱟᱹᱭ ᱫᱚ ᱪᱮᱫ ᱠᱚᱠᱚ ᱠᱟᱹᱭ ᱠᱮᱫᱟ? ᱵᱚᱱ ᱧᱮᱞ ᱞᱮᱠᱷᱟᱱ ᱫᱚᱥᱟᱨᱟᱜ ᱦᱟᱹᱴᱤᱧ, ᱚᱱᱟ ᱨᱮᱭᱟᱜ 5 ᱠᱟᱹᱞᱤ ᱨᱮ ᱚᱸᱰᱮ ᱚᱞ ᱟᱠᱟᱱ ᱯᱮ ᱧᱟᱢ ᱫᱟᱲᱮᱭᱟᱜᱼᱟ, ᱦᱟᱯᱲᱟᱢ ᱠᱚ ᱤᱥᱥᱚᱨ ᱠᱷᱚᱱ ᱠᱚ ᱥᱟᱺᱜᱤᱧ ᱮᱱᱟ ᱟᱨ ᱟᱹᱣᱲᱤᱭᱟᱜ ᱠᱚ ᱯᱟᱸᱡᱟ ᱠᱮᱫᱟ᱾ ᱚᱠᱚᱭ ᱥᱟᱹᱨᱤ ᱤᱥᱥᱚᱨ ᱵᱟᱵᱟ, ᱚᱠᱚᱭ ᱩᱱᱤ ᱫᱚ ᱢᱤᱥᱚᱨ ᱫᱤᱥᱚᱢ ᱠᱷᱚᱱᱮ ᱩᱰᱩᱠ ᱟᱹᱜᱩ ᱠᱮᱫ ᱠᱚ, ᱩᱱᱤ ᱥᱟᱹᱨᱤ ᱤᱥᱥᱚᱨ ᱠᱷᱚᱱ ᱥᱟᱺᱜᱤᱧ ᱠᱟᱛᱮ ᱩᱱᱠᱩ ᱫᱚ ᱟᱹᱣᱲᱤᱭᱟᱜ ᱠᱚ ᱯᱟᱸᱡᱟ ᱠᱮᱫᱟ᱾ ᱱᱚᱝᱠᱟᱱ ᱤᱥᱥᱚᱨ ᱠᱚ ᱯᱟᱸᱡᱟ ᱠᱮᱫ ᱠᱚᱣᱟ, ᱥᱟᱹᱨᱤᱜᱮ ᱩᱱᱠᱩ ᱫᱚ ᱤᱥᱥᱚᱨ ᱫᱚ ᱵᱟᱠᱚ ᱛᱟᱦᱮᱸ ᱠᱟᱱ᱾ ᱟᱠᱚᱣᱟᱜ ᱢᱚᱱᱮ ᱨᱮᱭᱟᱜ ᱵᱟᱹᱲᱤᱡᱟᱜ ᱠᱟᱨᱚᱱ ᱛᱮ ᱩᱱᱠᱩ ᱫᱚᱠᱚ ᱚᱱᱠᱟ ᱠᱮᱫᱟ᱾ ᱱᱚᱣᱟ ᱵᱚᱱ ᱧᱮᱞ ᱮᱫᱟ, ᱩᱱᱠᱩᱣᱟᱜ ᱢᱤᱫᱴᱮᱱ ᱠᱟᱹᱭ ᱛᱟᱦᱮᱸ ᱠᱟᱱᱟ ᱤᱥᱥᱚᱨ ᱵᱤᱨᱩᱫᱽ ᱨᱮ᱾ ᱟᱨ ᱫᱚᱥᱟᱨᱟᱜ ᱦᱟᱹᱴᱤᱧ 11ᱟᱜ ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞ ᱞᱮᱠᱷᱟᱱ ᱡᱮ ᱟᱠᱚᱨᱮᱱ ᱤᱥᱥᱚᱨ ᱠᱚ ᱵᱚᱫᱚᱞ ᱠᱮᱫᱮᱭᱟ ᱵᱤᱱ ᱯᱚᱨᱦᱚᱣᱟᱱᱟᱜ ᱛᱮᱜᱮ᱾ ᱟᱨ ᱱᱚᱰᱮ ᱫᱚ ᱟᱹᱰᱤ ᱛᱮ ᱟᱹᱰᱤ ᱵᱟᱹᱲᱤᱡ ᱠᱟᱹᱭ ᱠᱟᱱᱟ ᱱᱚᱣᱟ ᱫᱚ᱾ ᱤᱥᱥᱚᱨ ᱠᱚ ᱵᱚᱫᱚᱞ ᱠᱮᱫᱮᱭᱟ᱾ ᱚᱠᱚᱭ ᱤᱥᱥᱚᱨ ᱵᱟᱵᱟ ᱩᱱᱠᱩ ᱥᱟᱶᱛᱮ ᱜᱟᱞᱢᱟᱨᱟᱣ ᱠᱮᱫ, ᱚᱠᱚᱭ ᱤᱥᱥᱚᱨ ᱵᱟᱵᱟ ᱟᱡ ᱟᱜ ᱫᱟᱲᱮ ᱠᱟᱹᱢᱤ ᱠᱚ ᱩᱱᱠᱩᱣᱟᱜ ᱡᱤᱭᱚᱱ ᱨᱮ ᱥᱚᱫᱚᱨ ᱠᱮᱫ, ᱩᱱᱠᱩ ᱤᱥᱥᱚᱨ ᱵᱟᱵᱟ ᱥᱮ ᱩᱱᱤ ᱤᱥᱥᱚᱨ ᱵᱟᱵᱟ ᱩᱱᱠᱩ ᱫᱚᱠᱚ ᱵᱚᱫᱚᱞ ᱠᱮᱫᱮᱭᱟ᱾ ᱟᱨ ᱱᱚᱝᱠᱟᱱᱟᱜ ᱤᱥᱥᱚᱨ ᱩᱱᱠᱩ ᱫᱚᱠᱚ ᱟᱯᱱᱟᱨ ᱮᱱᱟ, ᱚᱠᱟᱴᱟᱜ ᱛᱮ ᱩᱱᱠᱩ ᱫᱚ ᱪᱮᱫ ᱯᱚᱨᱦᱚ ᱜᱮ ᱵᱟᱠᱚ ᱧᱟᱢ ᱞᱮᱫ, ᱡᱟᱦᱟᱱ ᱯᱚᱨᱦᱚ ᱜᱮ ᱵᱟᱝ ᱦᱩᱭ ᱞᱮᱱ ᱛᱟᱠᱚ᱾ ᱟᱫᱚ ᱤᱧ ᱫᱚ ᱱᱚᱣᱟ ᱜᱤᱧ ᱢᱮᱛᱟᱜᱼᱟ ᱡᱮ ᱱᱩᱠᱩ ᱫᱚ ᱟᱹᱰᱤ ᱛᱮ ᱟᱹᱰᱤ ᱢᱟᱨᱟᱝ ᱢᱤᱫᱴᱮᱱ ᱞᱮᱞᱦᱟ ᱠᱟᱹᱢᱤ ᱨᱮ ᱱᱩᱠᱩ ᱫᱚᱠᱚ ᱵᱚᱞᱚᱭᱮᱱᱟ᱾ ᱮᱱᱛᱮᱫ ᱢᱟᱱᱣᱟ ᱠᱚᱣᱟᱜ ᱢᱤᱫᱴᱮᱱ ᱜᱩᱱ ᱠᱟᱱᱟ ᱡᱮ ᱡᱟᱦᱟᱸᱴᱟᱜ ᱛᱮ ᱟᱢᱟᱜ ᱯᱚᱨᱦᱚ ᱦᱩᱭᱩᱜ ᱛᱟᱢᱟ, ᱚᱱᱟᱜᱮ ᱟᱢ ᱫᱚᱢ ᱟᱯᱱᱟᱨᱟ ᱥᱮ ᱚᱱᱟᱜᱮᱢ ᱪᱤᱠᱟᱹᱭᱟ᱾ ᱢᱮᱱᱠᱷᱟᱱ ᱵᱤᱱ ᱯᱚᱨᱦᱚᱣᱟᱱᱟᱜ ᱡᱤᱱᱤᱥ ᱠᱚᱨᱮ ᱟᱢ ᱫᱚ ᱵᱟᱢ ᱛᱚᱞᱚᱜᱼᱟ᱾ ᱢᱮᱱᱠᱷᱟᱱ ᱱᱩᱠᱩ ᱫᱚ ᱟᱠᱚᱨᱮᱱ ᱤᱥᱥᱚᱨ ᱵᱟᱵᱟ ᱚᱠᱚᱭ ᱡᱟᱣᱜᱮ ᱵᱷᱚᱨ ᱟᱠᱚ ᱠᱟᱱ ᱛᱟᱦᱮᱸ ᱠᱷᱟᱱ, ᱩᱱᱤ ᱵᱚᱫᱚᱞ ᱠᱟᱛᱮ ᱵᱤᱱ ᱯᱚᱨᱦᱚᱣᱟᱱᱟᱜ ᱩᱱᱠᱩ ᱫᱚᱠᱚ ᱟᱯᱱᱟᱨᱟᱱᱟ, ᱵᱤᱱ ᱯᱚᱨᱦᱚᱣᱟᱱᱟᱜ ᱛᱮ ᱩᱱᱠᱩ ᱫᱚᱠᱚ ᱵᱚᱫᱚᱞ ᱠᱮᱫᱮᱭᱟ᱾ ᱟᱨ ᱢᱚᱬᱮᱭᱟᱜ ᱦᱟᱹᱴᱤᱧ ᱨᱮᱵᱚᱱ ᱧᱮᱞ ᱞᱮᱠᱷᱟᱱ, ᱚᱠᱟᱴᱟᱜ ᱤᱥᱥᱚᱨ ᱵᱤᱨᱩᱫᱽ ᱨᱮ ᱩᱱᱠᱩ ᱠᱚ ᱯᱟᱯ ᱠᱟᱫ, ᱚᱱᱟ ᱫᱚ ᱢᱚᱬᱮᱭᱟᱜ ᱦᱟᱹᱴᱤᱧ ᱮᱭᱟᱭᱟᱜ ᱠᱟᱹᱞᱤ ᱨᱮᱵᱚᱱ ᱧᱮᱞ ᱮᱫᱟ, ᱤᱥᱥᱚᱨ ᱠᱚ ᱵᱟᱹᱜᱤ ᱠᱟᱫᱮᱭᱟ ᱟᱨ ᱤᱥᱥᱚᱨ ᱵᱟᱝ ᱠᱟᱱ ᱠᱚᱨᱮ ᱠᱚ ᱠᱤᱨᱭᱟᱹᱭᱮᱱᱟ᱾ ᱚᱠᱟᱴᱟᱜ ᱤᱥᱥᱚᱨᱮ ᱵᱟᱝ ᱠᱟᱱ? ᱤᱥᱥᱚᱨ ᱫᱚ ᱚᱠᱚᱭ ᱠᱟᱱᱟ? ᱥᱤᱥᱤᱨᱡᱟᱹᱣᱤᱡ, ᱤᱥᱚᱨ ᱫᱚ ᱚᱠᱚᱭ ᱠᱟᱱᱟ? ᱥᱟᱱᱟᱢ ᱫᱟᱲᱮ᱾ ᱤᱥᱚᱨ ᱫᱚ ᱚᱠᱚᱭ ᱠᱟᱱᱟ? ᱥᱟᱱᱟᱢ ᱵᱟᱰᱟᱭ᱾ ᱤᱥᱚᱨ ᱵᱟ ᱫᱚ ᱚᱠᱚᱭ ᱠᱟᱱᱟ? ᱚᱠᱚᱭ ᱫᱚ ᱡᱚᱛᱚ ᱡᱟᱭᱜᱟ ᱨᱮ ᱩᱱᱤ ᱫᱚ ᱢᱮᱱᱟᱭ, ᱩᱱᱤ ᱠᱟᱱᱟᱭ ᱤᱥᱚᱨ ᱵᱟ ᱫᱚ᱾ ᱢᱮᱱᱠᱷᱟᱱ ᱩᱱᱤ ᱥᱟᱹᱨᱤ ᱤᱥᱚᱨ ᱱᱩᱠᱩ ᱫᱚ ᱵᱟᱹᱜᱤ ᱠᱟᱛᱮ ᱚᱠᱚᱭ ᱤᱥᱚᱨ ᱠᱚ ᱵᱟᱝ ᱠᱟᱱ, ᱩᱱᱠᱩ ᱨᱮ ᱩᱱᱠᱩ ᱫᱚᱠᱚ ᱠᱤᱨᱭᱟᱹᱭᱮᱱᱟ ᱥᱮ ᱩᱱᱠᱩ ᱯᱟᱸᱡᱟ ᱠᱚ ᱞᱟᱹᱜᱤᱫ ᱩᱱᱠᱩ ᱫᱚᱠᱚ ᱠᱩᱨᱩᱢᱩᱴᱩ ᱠᱮᱫᱟ᱾ ᱱᱚᱣᱟ ᱫᱚ ᱢᱤᱫᱴᱮᱱ ᱟᱹᱰᱤ ᱢᱟᱨᱟᱝ ᱩᱱᱠᱩᱣᱟᱜ ᱠᱟᱹᱭ ᱛᱟᱦᱮᱸ ᱠᱟᱱᱟ, ᱤᱥᱚᱨ ᱵᱤᱨᱩᱫᱽ ᱨᱮᱭᱟᱜ ᱠᱟᱹᱭ᱾ ᱟᱨ ᱦᱚᱸᱧ ᱞᱟᱹᱭ ᱤᱫᱤᱭᱟᱵᱚᱱᱟ, ᱮᱱᱛᱮᱫ ᱱᱚᱣᱟ ᱤᱫᱤᱧ ᱞᱟᱹᱭ ᱟᱵᱚᱱ ᱠᱟᱱᱟ, ᱛᱟᱠ ᱛᱟᱠ ᱨᱮ ᱟᱵᱚᱣᱟᱜ ᱡᱤᱭᱚᱱ ᱨᱮ ᱛᱤᱨᱮ ᱥᱚᱢᱚᱥᱭᱟ ᱦᱤᱡᱩᱜᱼᱟ, ᱛᱤᱱ ᱫᱷᱟᱹᱵᱤᱡ ᱚᱱᱟ ᱥᱚᱢᱚᱥᱭᱟ ᱢᱚᱡᱽ ᱛᱮ ᱵᱟᱵᱚᱱ ᱧᱮᱞ ᱩᱨᱩᱢᱟ, ᱩᱱ ᱫᱷᱟᱹᱵᱤᱡ ᱟᱵᱚ ᱫᱚ ᱚᱱᱟ ᱠᱷᱚᱱ ᱵᱟᱵᱚᱱ ᱩᱰᱩᱠ ᱫᱟᱲᱮᱭᱟᱜᱼᱟ᱾ ᱟᱵᱚ ᱫᱚ ᱨᱳᱜᱽ ᱨᱮᱭᱟᱜ ᱵᱚᱱ ᱠᱚᱞᱯᱚᱱᱟᱭ ᱢᱟ᱾ ᱡᱟᱦᱟᱱᱟᱜ ᱨᱳᱜᱽ ᱛᱮ ᱡᱩᱫᱤ ᱢᱤᱫᱴᱮᱱ ᱦᱚᱲᱮ ᱡᱟᱹᱵᱩᱱ ᱠᱟᱱ ᱠᱷᱟᱱ, ᱡᱚᱛᱚ ᱠᱷᱚᱱ ᱢᱚᱡᱽ ᱰᱚᱠᱴᱚᱨ ᱚᱠᱚᱭ ᱠᱟᱱᱟᱭ ᱥᱮ ᱚᱠᱚᱭᱴᱟᱜ ᱟᱹᱰᱤ ᱢᱚᱡᱮ ᱴᱨᱤᱴᱢᱮᱱᱴ ᱫᱟᱲᱮᱭᱟᱠᱚ, ᱩᱱᱤ ᱫᱚ ᱮ ᱠᱩᱨᱩᱢᱩᱴᱩᱭᱟ ᱡᱮᱢᱚᱱ ᱚᱱᱟ ᱨᱳᱜᱽ ᱪᱮᱫ ᱠᱟᱱᱟ ᱢᱮᱱᱛᱮ, ᱚᱱᱟ ᱡᱮᱢᱚᱱ ᱴᱷᱤᱠ ᱴᱷᱤᱠ ᱮ ᱰᱟᱭᱜᱱᱳᱥ ᱥᱮ ᱴᱷᱤᱠ ᱴᱷᱤᱠ ᱚᱱᱟ ᱮ ᱥᱮᱸᱫᱽᱨᱟ ᱩᱰᱩᱠ᱾ ᱟᱨ ᱛᱤᱱ ᱫᱷᱟᱹᱵᱤᱡ ᱚᱱᱟ ᱨᱳᱜᱽ ᱴᱷᱤᱠ ᱴᱷᱤᱠ ᱢᱤᱫᱴᱮᱱ ᱰᱚᱠᱴᱚᱨ ᱵᱟᱭ ᱯᱟᱪᱷᱱᱟᱣᱟ ᱥᱮ ᱵᱟᱭ ᱩᱨᱩᱢᱟ, ᱩᱱ ᱫᱷᱟᱹᱵᱤᱡ ᱚᱱᱟ ᱨᱮᱭᱟᱜ ᱴᱷᱤᱠ ᱤᱞᱟᱡᱽ, ᱴᱨᱤᱴᱢᱮᱱᱴ ᱫᱚ ᱵᱟᱝ ᱦᱩᱭ ᱫᱟᱲᱮᱭᱟᱜᱼᱟ᱾ ᱟᱫᱚ ᱚᱱᱟ ᱤᱭᱟᱹᱛᱮ ᱤᱧ ᱥᱟᱱᱟᱭᱤᱫᱤᱧ ᱠᱟᱱᱟ, ᱛᱮᱦᱮᱧ ᱟᱵᱚ ᱠᱚ ᱛᱟᱞᱟᱨᱮ ᱡᱩᱫᱤ ᱢᱩᱥᱠᱤᱞᱟᱜ ᱢᱮᱱᱟᱜ ᱠᱷᱟᱱ, ᱪᱮᱫᱟᱜ ᱢᱮᱱᱟᱜᱼᱟ, ᱪᱮᱫ ᱤᱭᱟᱹᱛᱮ ᱢᱮᱱᱟᱜᱼᱟ, ᱚᱱᱟ ᱡᱮᱢᱚᱱ ᱵᱚᱱ ᱩᱨᱩᱢ ᱢᱟ᱾ ᱟᱨ ᱚᱱᱟ ᱤᱭᱟᱹ ᱛᱮᱜᱮ ᱤᱧ ᱫᱚ ᱚᱱᱟ ᱠᱟᱹᱭ ᱨᱮᱭᱟᱜ ᱞᱤᱥᱴ ᱟᱵᱚ ᱥᱟᱢᱟᱝ ᱨᱮ ᱤᱧ ᱫᱚ ᱫᱚᱦᱚ ᱤᱧ ᱢᱮᱱ ᱮᱫᱟ, ᱡᱮᱨᱮᱢᱤᱭᱟ ᱨᱮᱭᱟᱜ ᱯᱩᱛᱷᱤ ᱠᱷᱚᱱ, ᱡᱮᱢᱚᱱ ᱟᱵᱚ ᱵᱚᱱ ᱩᱨᱩᱢ ᱢᱟ ᱡᱮ ᱱᱚᱣᱟ ᱛᱚ ᱵᱟᱹᱱᱩᱜᱼᱟ ᱟᱞᱮᱭᱟᱜ ᱡᱤᱭᱚᱱ ᱨᱮ, ᱱᱚᱣᱟ ᱛᱚ ᱵᱟᱹᱱᱩᱜᱼᱟ ᱤᱧᱟᱹᱜ ᱡᱤᱭᱚᱱ ᱨᱮ, ᱱᱚᱣᱟ ᱛᱚ ᱵᱟᱹᱱᱩᱜᱼᱟ ᱟᱞᱮᱭᱟᱜ ᱥᱚᱢᱟᱡᱽ ᱨᱮ, ᱡᱮᱢᱚᱱ ᱚᱱᱟ ᱠᱚᱵᱚᱱ ᱩᱨᱩᱢ ᱟᱨ ᱚᱱᱟ ᱠᱷᱚᱱ ᱡᱮᱢᱚᱱ ᱵᱚᱱ ᱩᱰᱩᱠᱚᱜ᱾ ᱟᱫᱚ ᱡᱮᱨᱮᱢᱤᱭᱟ ᱯᱩᱛᱷᱤ ᱚᱱᱟ ᱫᱚᱥᱟᱨᱟᱜ ᱦᱟᱹᱴᱤᱧ 13ᱟᱜ ᱠᱟᱹᱞᱤ ᱨᱮ ᱤᱥᱚᱨ ᱵᱤᱨᱩᱫᱽ ᱨᱮ ᱩᱱᱠᱩ ᱫᱚ ᱟᱨ ᱪᱮᱫ ᱠᱚ ᱠᱟᱹᱭ ᱠᱮᱫᱟ? ᱱᱚᱰᱮ ᱡᱩᱫᱤ ᱵᱚᱱ ᱧᱮᱞ ᱞᱮᱠᱷᱟᱱ ᱫᱚᱥᱟᱨᱟᱜ ᱦᱟᱹᱴᱤᱧ 13ᱟᱜ ᱠᱟᱹᱞᱤ ᱨᱮ, ᱚᱸᱰᱮ ᱵᱚᱱ ᱧᱮᱞ ᱞᱮᱠᱷᱟᱱ ᱡᱤᱣᱮᱫ ᱫᱟᱜ ᱨᱮᱭᱟᱜ ᱵᱷᱩᱢᱵᱩ ᱠᱚ ᱡᱷᱟᱨᱱᱟ ᱞᱮᱠᱟᱱ ᱤᱥᱚᱨ ᱵᱟᱹᱜᱤ ᱠᱟᱛᱮᱫ ᱟᱠᱚ ᱞᱟᱹᱜᱤᱫ ᱰᱷᱚᱰᱨᱚ ᱰᱟᱹᱰᱤ ᱠᱚ ᱠᱷᱚᱨᱞᱟᱣᱟᱱᱟ, ᱚᱱᱮ ᱚᱠᱟᱨᱮ ᱫᱟᱜ ᱵᱟᱝ ᱛᱟᱦᱮᱸ ᱫᱟᱲᱮᱭᱟᱜ᱾ ᱟᱹᱰᱤ ᱢᱩᱥᱠᱤᱞ᱾ ᱚᱠᱚᱭ ᱡᱤᱣᱮᱫ ᱡᱷᱟᱨᱱᱟ ᱫᱟᱜ ᱞᱮᱠᱟᱱ ᱤᱥᱚᱨ ᱵᱟᱵᱟ ᱠᱟᱱᱟᱭ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ ᱡᱮ ᱟᱢ ᱫᱚ ᱚᱠᱟᱴᱟᱜ ᱡᱷᱟᱨᱱᱟ ᱠᱷᱚᱱ ᱢᱤᱫᱴᱮᱱ ᱴᱟᱴᱠᱟ ᱫᱟᱜ ᱮᱢ ᱧᱟᱢ ᱫᱟᱲᱮᱭᱟᱜ, ᱥᱤᱵᱤᱞ ᱫᱟᱜ ᱮᱢ ᱧᱩ ᱫᱟᱲᱮᱭᱟᱜ, ᱚᱱᱟ ᱵᱟᱝ ᱠᱟᱛᱮᱫ ᱩᱱᱠᱩ ᱫᱚ ᱟᱠᱚ ᱞᱟᱹᱜᱤᱫ ᱪᱮᱫ ᱞᱮᱠᱟ ᱰᱟᱹᱰᱤ ᱠᱚ ᱵᱮᱱᱟᱣ ᱮᱱᱟ? ᱰᱷᱚᱰᱨᱚ ᱰᱟᱹᱰᱤ᱾ ᱟᱨ ᱚᱱᱟ ᱰᱷᱚᱰᱨᱚ ᱰᱟᱹᱰᱤ ᱫᱚ ᱪᱮᱫ ᱞᱮᱠᱟᱱ ᱰᱟᱹᱰᱤ ᱠᱟᱱᱟ? ᱚᱠᱟᱴᱟᱜ ᱨᱮ ᱫᱟᱜ ᱜᱮ ᱵᱟᱝ ᱛᱟᱦᱮᱸ ᱫᱟᱲᱮᱭᱟᱜ᱾ ᱱᱚᱣᱟ ᱠᱷᱚᱱ ᱢᱟᱨᱟᱝ ᱞᱮᱞᱦᱟ ᱠᱟᱹᱢᱤ ᱟᱨ ᱪᱮᱫ ᱦᱩᱭ ᱫᱟᱲᱮᱭᱟᱜᱼᱟ? ᱟᱢ ᱫᱚ ᱫᱟᱜ ᱡᱟᱹᱨᱩᱲ ᱟᱢᱟ, ᱟᱨ ᱚᱱᱟ ᱫᱟᱜ ᱫᱚ ᱡᱮᱢᱚᱱ ᱡᱟᱣᱜᱮᱢ ᱧᱟᱢ ᱫᱟᱲᱮᱭᱟᱜ, ᱚᱱᱟ ᱮᱢ ᱠᱩᱨᱩᱢᱩᱴᱩᱭᱟ᱾ ᱢᱮᱱᱠᱷᱟᱱ ᱱᱩᱠᱩ ᱦᱚᱲ ᱫᱚ ᱪᱮᱫ ᱠᱚ ᱪᱤᱠᱟ ᱠᱮᱫᱟ? ᱚᱱᱟ ᱵᱟᱝ ᱠᱟᱛᱮᱫ ᱚᱠᱟᱴᱟᱜ ᱫᱟᱜ ᱦᱚᱸ ᱵᱟᱝ ᱴᱟᱨᱦᱟᱜ ᱰᱷᱚᱰᱨᱚ ᱰᱟᱹᱰᱤ, ᱚᱱᱟ ᱟᱠᱚ ᱞᱟᱹᱜᱤᱫ ᱩᱱᱠᱩ ᱫᱚᱠᱚ ᱠᱷᱚᱨᱞᱟᱣᱟᱱᱟ᱾ ᱟᱨ ᱫᱚᱥᱟᱨᱟᱜ ᱦᱟᱹᱴᱤᱧ 27ᱟᱜ ᱠᱟᱹᱞᱤ ᱨᱮ ᱤᱥᱥᱚᱨ ᱵᱤᱨᱩᱫᱽ ᱨᱮ ᱪᱮᱫ ᱠᱚ ᱠᱟᱹᱢᱤ ᱠᱮᱫᱟ, ᱚᱸᱰᱮ ᱵᱚᱱ ᱧᱮᱞ ᱤᱫᱤᱭᱟ᱾ ᱩᱱᱠᱩ ᱫᱚ ᱤᱥᱥᱚᱨ ᱥᱮᱫ ᱫᱮᱭᱟ ᱟᱹᱪᱩᱨ ᱠᱟᱛᱮᱫ ᱢᱩᱱᱰᱷᱟᱹᱫ ᱠᱚ ᱢᱮᱛᱟᱜᱼᱟ, "ᱟᱢ ᱜᱮ ᱤᱧ ᱨᱮᱱ ᱟᱹᱯᱩᱧ", ᱟᱨ ᱫᱷᱤᱨᱤ ᱠᱚ ᱢᱮᱛᱟᱜᱼᱟ, "ᱟᱢ ᱜᱮᱢ ᱡᱚᱱᱚᱢ ᱟᱠᱟᱫᱤᱧᱟ", ᱥᱮ "ᱟᱢ ᱜᱮ ᱡᱚᱱᱚᱢᱮᱢ ᱮᱢ ᱟᱠᱟᱣᱟᱫᱤᱧᱟ᱾" ᱫᱚᱥᱟᱨ ᱦᱟᱹᱴᱤᱧ 27ᱟᱜ ᱠᱟᱹᱞᱤ᱾ ᱢᱩᱱᱰᱷᱟᱹᱫ ᱟᱨ ᱫᱷᱤᱨᱤ ᱤᱥᱥᱚᱨ ᱵᱟᱹᱜᱤ ᱠᱟᱛᱮᱫ ᱱᱩᱠᱩ ᱫᱚᱠᱚ ᱢᱮᱛᱟᱜᱼᱟ ᱡᱮ, "ᱟᱢ ᱜᱮ ᱤᱧ ᱨᱮᱱ ᱟᱹᱯᱩᱧ ᱠᱟᱱᱟᱢ ᱟᱨ ᱟᱢ ᱜᱮ ᱤᱧᱮᱢ ᱡᱚᱱᱚᱢ ᱟᱠᱟᱫᱤᱧᱟ᱾" ᱛᱤᱱᱟᱹᱜ ᱢᱟᱨᱟᱝ ᱱᱩᱠᱩᱣᱟᱜ ᱢᱤᱫᱴᱮᱱ ᱵᱷᱩᱞ ᱱᱚᱰᱮ ᱧᱮᱞᱚᱜᱚᱜ ᱠᱟᱱᱟ᱾ ᱟᱨ ᱤᱨᱟᱹᱞᱟᱜ ᱦᱟᱹᱴᱤᱧ 7ᱟᱜ ᱠᱟᱹᱞᱤ ᱨᱮ ᱢᱮᱱᱫᱟ, ᱟᱨ ᱩᱱᱠᱩ ᱫᱚ ᱤᱥᱥᱚᱨᱟᱜ ᱟᱹᱱ ᱟᱹᱨᱤ ᱠᱚ ᱵᱟᱠᱚ ᱵᱟᱰᱟᱭᱟ᱾ ᱤᱥᱥᱚᱨ ᱨᱮᱱ ᱦᱚᱲ ᱠᱟᱱᱟ ᱠᱚ᱾ ᱤᱥᱥᱚᱨ ᱫᱚ ᱩᱱᱠᱩ ᱥᱤᱱᱟᱹᱭ ᱵᱩᱨᱩ ᱨᱮ ᱩᱱᱤ ᱫᱚ ᱟᱹᱱ ᱟᱹᱨᱤ ᱠᱚᱭ ᱮᱢᱟᱜ ᱠᱚ ᱛᱟᱦᱮᱸ ᱠᱟᱱᱟ᱾ ᱢᱮᱱᱠᱷᱟᱱ ᱱᱩᱠᱩ ᱚᱠᱚᱭ ᱡᱮᱨᱮᱢᱤᱭᱟᱣᱟᱜ ᱥᱚᱢᱚᱭ ᱨᱮᱠᱚ ᱛᱟᱦᱮᱸ ᱠᱟᱱ ᱦᱚᱲ ᱠᱚ, ᱩᱱᱠᱩ ᱫᱚ ᱤᱥᱥᱚᱨᱟᱜ ᱚᱱᱟ ᱟᱹᱱ ᱟᱹᱨᱤ ᱠᱚ ᱮᱠᱟᱞ ᱛᱮ ᱵᱟᱠᱚ ᱵᱟᱰᱟᱭᱟ᱾ ᱱᱚᱣᱟ ᱦᱚᱸ ᱢᱤᱫᱴᱮᱱ ᱟᱹᱰᱤ ᱢᱟᱨᱟᱝ ᱠᱟᱹᱭ ᱠᱟᱱ ᱜᱮᱭᱟ᱾ ᱟᱹᱰᱤ ᱟᱭᱢᱟ ᱫᱷᱟᱣ ᱟᱵᱚ ᱵᱤᱥᱣᱟᱹᱥᱤ ᱠᱚ ᱤᱥᱟᱹᱭ ᱦᱚᱲ ᱫᱚᱵᱚᱱ ᱧᱩᱢᱩᱜ ᱠᱟᱱᱟ, ᱢᱮᱱᱠᱷᱟᱱ ᱟᱵᱚ ᱫᱚ ᱤᱥᱥᱚᱨᱟᱜ ᱠᱟᱛᱷᱟ ᱨᱮᱭᱟᱜ ᱪᱮᱫ ᱜᱮ ᱵᱟᱵᱚᱱ ᱵᱟᱰᱟᱭᱟ᱾ ᱟᱵᱚ ᱫᱚ ᱛᱤᱨᱮ ᱢᱟᱨᱮ ᱱᱤᱭᱚᱢ ᱠᱷᱚᱱᱮ ᱯᱟᱲᱦᱟᱣᱟ, ᱛᱚ ᱟᱢ ᱫᱚ ᱱᱟᱣᱟ ᱱᱤᱭᱚᱢ ᱮᱢ ᱚᱴᱟᱜᱟ᱾ ᱟᱨ ᱛᱤᱨᱮ ᱱᱟᱣᱟ ᱱᱤᱭᱚᱢ ᱠᱷᱚᱱ ᱡᱟᱦᱟᱸᱭ ᱠᱚ ᱯᱟᱲᱦᱟᱣᱟ, ᱛᱚ ᱟᱢ ᱫᱚ ᱢᱟᱨᱮ ᱱᱤᱭᱚᱢ ᱨᱮᱢ ᱥᱮᱸᱫᱽᱨᱟᱭᱟ᱾ ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱢ ᱫᱚ ᱥᱚᱥᱛᱚᱨ ᱨᱮᱭᱟᱜ ᱠᱟᱛᱷᱟ ᱠᱚ ᱛᱤᱥ ᱨᱮᱜᱮ ᱵᱟᱢ ᱯᱟᱲᱦᱟᱣᱟ᱾ ᱢᱮᱱᱟᱠᱚ, "Clean Bible, dirty Christian, dirty Bible, clean Christian." ᱚᱱᱟ ᱨᱮᱭᱟᱜ ᱢᱚᱛᱞᱚᱵ ᱫᱚ ᱪᱮᱫ ᱠᱟᱱᱟ? ᱟᱢ ᱫᱚ ᱡᱩᱫᱤ ᱵᱟᱭᱵᱮᱞᱮᱢ ᱯᱟᱲᱦᱟᱣ ᱠᱷᱟᱱ ᱪᱮᱫ ᱪᱚᱢ ᱫᱟᱜᱟ, ᱡᱮᱭᱥᱮ ᱠᱤ ᱤᱧᱟᱹᱜ ᱵᱟᱭᱵᱮᱞ ᱟᱯᱮ ᱥᱟᱢᱟᱝ ᱨᱮ ᱚᱠᱟᱴᱟᱜ ᱢᱮᱱᱟᱜ, ᱚᱱᱟ ᱵᱟᱭᱵᱮᱞ ᱨᱮ ᱟᱹᱰᱤ ᱢᱟᱧ ᱚᱞ ᱟᱠᱟᱫᱟ, ᱚᱱᱟ ᱵᱟᱭᱵᱮᱞ ᱨᱮ ᱟᱹᱰᱤ ᱢᱟᱧ ᱫᱟᱜ ᱟᱠᱟᱫᱟ᱾ ᱮᱱᱛᱮ ᱚᱱᱟ ᱛᱤᱨᱤᱧ ᱯᱟᱲᱦᱟᱣ ᱠᱮᱫᱟ, ᱚᱱᱟ ᱠᱟᱛᱷᱟ ᱫᱚ ᱤᱧ ᱥᱟᱶᱛᱮ ᱜᱟᱞᱢᱟᱨᱟᱣ ᱠᱮᱫᱟ, ᱚᱱᱟ ᱠᱟᱛᱷᱟ ᱫᱚ ᱤᱧ ᱪᱮᱫ ᱪᱚ ᱥᱟᱸᱫᱮᱥᱮ ᱮᱢᱟᱫᱤᱧᱟᱹ, ᱟᱨ ᱤᱧ ᱫᱚ ᱚᱱᱟ ᱠᱷᱚᱱ ᱪᱮᱫ ᱥᱟᱸᱫᱮᱥ ᱤᱧ ᱧᱟᱢ ᱠᱮᱫᱟ, ᱚᱱᱟ ᱫᱚ ᱚᱸᱰᱮ ᱤᱧ ᱚᱞ ᱟᱠᱟᱫᱟ᱾ ᱟᱨ ᱚᱱᱠᱟ ᱞᱮᱠᱟᱛᱮ ᱵᱟᱭᱵᱮᱞ ᱫᱚ ᱢᱟᱹᱭᱞᱟᱹᱭᱮᱱ ᱛᱤᱧᱟᱹ᱾ ᱟᱫᱚ ᱛᱤᱱᱟᱹᱜ ᱜᱮ ᱢᱤᱫᱴᱮᱱ ᱦᱚᱲ ᱵᱟᱭᱵᱮᱞᱮ ᱯᱟᱲᱦᱟᱣᱟ, ᱩᱱᱟᱹᱜ ᱜᱮ ᱵᱟᱭᱵᱮᱞ ᱫᱚ ᱢᱟᱹᱭᱞᱟᱹᱜ ᱛᱟᱭᱟ, ᱟᱨ ᱚᱱᱟᱛᱮ ᱩᱱᱤ ᱫᱚ ᱮ ᱥᱟᱯᱷᱟᱜᱼᱟ᱾ ᱢᱮᱱᱠᱷᱟᱱ ᱢᱤᱫᱴᱮᱱ ᱦᱚᱲ ᱚᱠᱚᱭ ᱵᱟᱭᱵᱮᱞ ᱟᱹᱰᱤ ᱥᱟᱯᱷᱟ ᱜᱮᱛᱟᱭ, ᱚᱱᱟ ᱨᱮᱭᱟᱜ ᱢᱚᱛᱞᱚᱵ ᱫᱚ ᱩᱱᱤ ᱫᱚ ᱛᱤᱥ ᱨᱮᱜᱮ ᱵᱟᱭ ᱯᱟᱲᱦᱟᱣᱟ᱾ ᱟᱨ ᱚᱱᱟ ᱨᱮᱭᱟᱜ ᱢᱚᱛᱞᱚᱵ ᱫᱚ ᱩᱱᱤ ᱫᱚ ᱟᱡ ᱟᱜ ᱡᱤᱭᱚᱱ ᱨᱮᱭᱟᱜ ᱵᱟᱹᱲᱤᱡᱟᱜ ᱠᱚᱦᱚᱸ ᱩᱱᱤ ᱫᱚ ᱵᱟᱭ ᱩᱨᱩᱢᱟ᱾ ᱤᱥᱥᱚᱨᱟᱜ ᱥᱟᱱᱟᱡᱚᱝ ᱟᱭᱟᱜ ᱡᱤᱭᱚᱱ ᱨᱮ ᱞᱟᱹᱜᱤᱫ ᱚᱠᱟᱴᱟᱜ ᱢᱮᱱᱟᱜ, ᱚᱱᱟ ᱦᱚᱸ ᱵᱟᱭ ᱵᱟᱰᱟᱭᱟ᱾ ᱟᱨ ᱚᱱᱠᱟ ᱞᱮᱠᱟᱛᱮ ᱩᱱᱤ ᱫᱚ ᱟᱹᱰᱤ ᱟᱭᱢᱟ ᱵᱟᱹᱲᱤᱡᱟᱜ ᱠᱚᱨᱮ ᱩᱱᱤ ᱫᱚᱭ ᱡᱷᱟᱹᱞᱤ ᱫᱟᱲᱮᱭᱟᱜᱼᱟ᱾ ᱟᱨ ᱱᱚᱰᱮ ᱵᱚᱱ ᱧᱮᱞᱮᱫ ᱠᱚᱣᱟ ᱡᱮᱨᱮᱢᱤᱭᱟ ᱯᱩᱛᱷᱤ ᱨᱮ ᱡᱮ ᱩᱱ ᱚᱠᱛᱮ ᱨᱮᱱ ᱦᱚᱲ ᱠᱚ, ᱩᱱᱠᱩ ᱫᱚ ᱤᱥᱥᱚᱨᱟᱜ ᱟᱹᱱ ᱟᱹᱨᱤ ᱵᱟᱠᱚ ᱵᱟᱰᱟᱭ ᱠᱟᱱ ᱛᱟᱦᱮᱸ ᱠᱟᱱᱟ᱾ ᱟᱨ ᱡᱩᱫᱤ 32 ᱟᱜ ᱦᱟᱹᱴᱤᱧ, 33 ᱟᱜ ᱠᱟᱹᱞᱤ ᱨᱮᱵᱚᱱ ᱧᱮᱞ ᱞᱮᱠᱷᱟᱱ ᱡᱮ ᱩᱱᱠᱩ ᱫᱚ ᱤᱥᱥᱚᱨᱟᱜ ᱠᱟᱛᱷᱟ ᱵᱟᱠᱚ ᱞᱟᱹᱭ ᱦᱚᱪᱚ ᱞᱮᱱᱟ, ᱚᱱᱠᱟ ᱠᱟᱛᱷᱟ ᱫᱚ ᱵᱟᱝ ᱠᱟᱱᱟ᱾ ᱚᱸᱰᱮ ᱵᱚᱱ ᱧᱮᱞ ᱞᱮᱠᱷᱟᱱ 32 ᱟᱜ ᱦᱟᱹᱴᱤᱧ, 33 ᱟᱜ ᱠᱟᱹᱞᱤ ᱨᱮ ᱡᱟᱣᱬᱮ ᱡᱟᱣᱬᱮ ᱩᱱᱠᱩ ᱫᱚᱠᱚ ᱪᱮᱫ ᱟᱫ ᱠᱚᱣᱟ, ᱥᱮ ᱡᱟᱣᱬᱮ ᱡᱟᱣᱬᱮ ᱪᱮᱫ ᱟᱠᱟᱣᱟᱫ ᱠᱚᱨᱮ ᱦᱚᱸ ᱩᱱᱠᱩ ᱫᱚ ᱥᱤᱠᱷᱟᱹᱣᱱᱟ ᱵᱟᱠᱚ ᱦᱟᱛᱟᱣ ᱟᱫᱟ᱾ ᱡᱟᱣᱬᱮ ᱡᱟᱣᱬᱮ ᱠᱚ ᱪᱮᱫ ᱦᱚᱪᱚᱭᱮᱱᱟ, ᱢᱚᱛᱞᱚᱵ ᱠᱤ ᱵᱟᱨ ᱵᱟᱨ ᱩᱱᱠᱩ ᱫᱚᱠᱚ ᱪᱮᱫ ᱦᱚᱪᱚᱭᱮᱱᱟ, ᱢᱮᱱᱠᱷᱟᱱ ᱚᱱᱟ ᱠᱚ ᱠᱟᱛᱷᱟ ᱫᱚ ᱩᱱᱠᱩ ᱫᱚ ᱵᱟᱠᱚ ᱦᱟᱛᱟᱣ ᱟᱫᱟ᱾ ᱢᱤᱫ ᱞᱩᱛᱩᱨ ᱠᱷᱚᱱ ᱩᱱᱠᱩ ᱫᱚᱠᱚ ᱟᱸᱡᱚᱢ ᱠᱮᱫᱟ ᱟᱨ ᱮᱴᱟᱜ ᱞᱩᱛᱩᱨ ᱠᱷᱚᱱ ᱚᱱᱟ ᱫᱚ ᱩᱰᱩᱠ ᱪᱟᱞᱟᱣ ᱮᱱᱟ᱾ ᱟᱨ ᱚᱱᱟ ᱤᱭᱟᱹ ᱛᱮᱜᱮ ᱩᱱᱠᱩ ᱫᱚ ᱚᱱᱟ ᱠᱚ ᱠᱟᱛᱷᱟ ᱵᱟᱠᱚ ᱪᱮᱫ ᱞᱮᱫᱟ᱾ ᱟᱨ ᱚᱱᱟ ᱪᱷᱟᱰᱟ ᱠᱟᱛᱮ ᱟᱨᱦᱚᱸ ᱵᱚᱱ ᱧᱮᱞ ᱮᱫᱟ ᱤᱥᱥᱚᱨ ᱵᱤᱨᱩᱫᱽ ᱨᱮ ᱚᱠᱟᱴᱟᱜ ᱠᱚ ᱠᱟᱹᱭ ᱠᱮᱫ, ᱚᱱᱟ ᱫᱚ ᱱᱚᱣᱟ ᱠᱟᱱ ᱜᱮᱭᱟ, ᱡᱮᱨᱢᱤᱭᱟ ᱯᱩᱛᱷᱤ ᱜᱮ 32 ᱟᱜ ᱦᱟᱹᱴᱤᱧ, 34 ᱟᱜ ᱠᱟᱹᱞᱤ ᱨᱮ ᱪᱮᱫ ᱮ ᱢᱮᱱᱫᱟ? ᱩᱱᱠᱩ ᱫᱚ ᱤᱥᱥᱚᱨᱟᱜ ᱚᱲᱟᱜ ᱠᱚ ᱵᱷᱚᱸᱰ ᱠᱮᱫᱟ, ᱚᱸᱰᱮ ᱦᱤᱨᱠᱷᱟᱹ ᱣᱟᱠᱚ ᱵᱚᱸᱜᱟ ᱠᱚ ᱛᱷᱟᱯᱱᱟ ᱠᱮᱫ ᱠᱚᱛᱮ᱾ ᱦᱤᱨᱠᱷᱟᱹ ᱣᱟᱠᱚ ᱵᱚᱸᱜᱟ, ᱵᱟᱹᱲᱤᱡ ᱵᱚᱸᱜᱟ᱾ ᱩᱱᱠᱩ ᱫᱚ ᱤᱥᱥᱚᱨᱟᱜ ᱚᱲᱟᱜ, ᱤᱥᱥᱚᱨᱟᱜ ᱢᱚᱱᱫᱤᱨ, ᱚᱠᱟᱴᱟᱜ ᱥᱚᱱᱚᱛ ᱛᱟᱦᱮᱸ ᱡᱟᱹᱨᱩᱲ ᱛᱟᱦᱮᱸ ᱠᱟᱱ, ᱚᱠᱟᱨᱮ ᱤᱥᱥᱚᱨ ᱪᱷᱟᱰᱟ ᱠᱟᱛᱮᱫ ᱮᱴᱟᱜ ᱠᱚ ᱪᱤᱞᱤ ᱜᱮ ᱚᱸᱰᱮ ᱫᱚ ᱡᱟᱭᱜᱟ ᱮᱢᱟ ᱠᱚ ᱵᱟᱝ ᱡᱟᱹᱨᱩᱲ ᱛᱟᱦᱮᱸ ᱠᱟᱱ, ᱩᱱᱠᱩ ᱫᱚ ᱚᱱᱟ ᱤᱥᱥᱚᱨᱟᱜ ᱚᱲᱟᱜ ᱨᱮ ᱩᱱᱠᱩ ᱫᱚ ᱦᱤᱨᱠᱷᱟᱹᱣᱟᱠᱚ ᱵᱚᱸᱜᱟ ᱠᱚ ᱛᱷᱟᱯᱱᱟ ᱠᱮᱫ ᱠᱚᱣᱟ᱾ ᱛᱤᱱᱟᱹᱜ ᱵᱟᱹᱲᱤᱡ ᱠᱟᱹᱭ ᱠᱟᱱᱟ ᱱᱚᱣᱟ ᱫᱚ᱾ ᱟᱨ ᱡᱮᱨᱮᱢᱟᱭᱟ ᱚᱱᱟ ᱨᱮᱭᱟᱜ 32ᱟᱜ ᱦᱟᱹᱴᱤᱧ ᱨᱮᱭᱟᱜ 35ᱟᱜ ᱠᱟᱹᱞᱤ ᱨᱮ ᱪᱮᱫ ᱮ ᱢᱮᱱᱫᱟ? ᱱᱚᱰᱮ ᱫᱚ ᱟᱨᱦᱚᱸ ᱟᱹᱰᱤ ᱵᱟᱹᱲᱤᱡ ᱠᱟᱹᱭ ᱵᱚᱱ ᱧᱮᱞ ᱮᱫᱟ᱾ ᱢᱮᱱᱫᱟ, ᱵᱚᱴᱠᱚᱡ ᱛᱷᱟᱱ ᱠᱚᱨᱮ ᱢᱚᱞᱚᱠ ᱧᱩᱛᱩᱢ ᱛᱮ ᱟᱠᱚᱨᱮᱱ ᱦᱚᱯᱚᱱ ᱟᱨ ᱦᱚᱯᱚᱱ ᱮᱨᱟ ᱠᱚ ᱥᱟᱢᱟᱝ ᱠᱮᱫ ᱠᱚᱣᱟ᱾ ᱵᱚᱴᱠᱚᱡ ᱛᱷᱟᱱ ᱠᱚᱨᱮ ᱟᱠᱚᱨᱮᱱ ᱜᱤᱫᱟᱹᱨ ᱯᱤᱫᱟᱹᱨ, ᱟᱠᱚᱨᱮᱱ ᱠᱚᱲᱟ ᱜᱤᱫᱽᱨᱟᱹ, ᱟᱠᱚᱨᱮᱱ ᱠᱩᱲᱤ ᱜᱤᱫᱽᱨᱟᱹ, ᱩᱱᱠᱩ ᱫᱚᱠᱚ ᱥᱟᱢᱟᱝ ᱠᱮᱫ ᱠᱚᱣᱟ, ᱢᱚᱛᱞᱚᱵ ᱠᱤ ᱩᱱᱠᱩ ᱫᱚᱠᱚ ᱫᱟᱲᱮ ᱠᱮᱫ ᱠᱚᱣᱟ᱾ ᱟᱨ ᱱᱚᱣᱟ ᱫᱚ ᱤᱥᱥᱚᱨ ᱥᱟᱢᱟᱝ ᱨᱮᱭᱟᱜ ᱢᱤᱫᱴᱮᱱ ᱟᱹᱰᱤ ᱛᱮᱫ ᱟᱹᱰᱤ ᱵᱟᱹᱲᱤᱡ ᱠᱟᱹᱭ ᱠᱟᱱᱟ᱾ ᱧᱮᱞ ᱢᱮ, ᱦᱚᱸᱜᱼᱚ ᱱᱟ ᱠᱚ ᱠᱟᱹᱭ, ᱱᱩᱠᱩ ᱫᱚᱠᱚ ᱠᱟᱹᱭ ᱠᱮᱫᱟ ᱤᱥᱥᱚᱨ ᱵᱤᱨᱩᱫᱷ ᱨᱮ᱾ ᱟᱨ ᱩᱱᱠᱩ ᱨᱮ ᱟᱨᱦᱚᱸ ᱟᱹᱰᱤ ᱟᱹᱰᱤ ᱵᱟᱹᱲᱤᱡ ᱵᱟᱹᱲᱤᱡᱟᱜ ᱠᱟᱹᱢᱤ ᱠᱚ ᱱᱚᱰᱮ ᱧᱮᱞᱚᱜᱚᱜ ᱠᱟᱱᱟ᱾ ᱟᱫᱚ ᱚᱱᱟ ᱠᱚᱦᱚᱸᱧ ᱞᱟᱹᱭ ᱟᱵᱚᱱ ᱠᱟᱱᱟ, ᱪᱮᱫ ᱠᱚ ᱵᱟᱹᱲᱤᱡ ᱠᱟᱹᱢᱤ ᱨᱮᱭᱟᱜ ᱠᱟᱹᱭ ᱱᱩᱠᱩ ᱨᱮ ᱛᱟᱦᱮᱸ ᱠᱟᱱᱟ, ᱚᱠᱟ ᱤᱭᱟᱹᱛᱮ ᱤᱥᱥᱚᱨ ᱵᱟᱵᱟ ᱫᱚ ᱩᱱᱠᱩ ᱫᱚ ᱟᱹᱰᱤ ᱵᱟᱹᱲᱤᱡ ᱮ ᱥᱟᱹᱡᱟᱹᱭ ᱠᱮᱫ ᱠᱚ᱾ 4ᱟᱜ ᱦᱟᱹᱴᱤᱧ 22ᱟᱜ ᱠᱟᱹᱞᱤ ᱨᱮ ᱪᱮᱫ ᱮ ᱢᱮᱱᱫᱟ? ᱵᱟᱹᱲᱤᱡ ᱠᱟᱹᱢᱤ ᱨᱮᱫᱚ ᱠᱚ ᱦᱩᱥᱤᱭᱟᱹᱨᱟ, ᱢᱮᱱᱠᱷᱟᱱ ᱵᱩᱜᱤᱭᱟᱜ ᱠᱟᱹᱢᱤ ᱫᱚ ᱵᱟᱠᱚ ᱵᱟᱰᱟᱭᱟ᱾ ᱟᱹᱰᱤ ᱟᱭᱢᱟ ᱦᱚᱲ ᱵᱚᱱ ᱧᱮᱞ ᱠᱟᱜ ᱠᱚᱣᱟ, ᱵᱟᱹᱲᱤᱡᱟᱜ ᱠᱟᱹᱢᱤ ᱞᱟᱹᱜᱤᱫ ᱩᱱᱤ ᱴᱷᱮᱱ 10ᱴᱤ ᱩᱯᱟᱹᱭ ᱩᱱᱤᱭ ᱞᱟᱹᱭ ᱟᱢᱟ᱾ ᱡᱟᱦᱟᱸᱭ ᱵᱟᱹᱲᱤᱡᱮ ᱞᱟᱹᱜᱤᱫ, ᱡᱟᱦᱟᱸᱭᱟᱜ ᱦᱚᱠ ᱢᱟᱨᱟᱣ ᱞᱟᱹᱜᱤᱫ, ᱡᱟᱦᱟᱸᱭ ᱮᱲᱮᱭᱮ ᱞᱟᱹᱜᱤᱫ, ᱢᱮᱱᱟᱠᱚ, "चोर का चौरासी बुद्धि होता है।" ᱢᱤᱫᱴᱮᱱ ᱠᱩᱢᱵᱽᱲᱩᱣᱟᱜ ᱫᱚ, ᱪᱳᱨ, ᱩᱱᱤᱭᱟᱜ ᱫᱚ 84 ᱵᱩᱫᱽᱫᱷᱤ ᱛᱟᱦᱮᱱᱟ᱾ ᱱᱚᱰᱮ ᱢᱮᱱᱫᱟ, ᱵᱟᱹᱲᱤᱡ ᱠᱟᱹᱢᱤ ᱨᱮᱫᱚ ᱟᱹᱰᱤ ᱠᱚ ᱦᱩᱥᱤᱭᱟᱹᱨ ᱜᱮᱭᱟ, ᱢᱮᱱᱠᱷᱟᱱ ᱵᱩᱜᱤᱭᱟᱜ ᱠᱟᱹᱢᱤ ᱞᱟᱹᱜᱤᱫ ᱫᱚ ᱵᱩᱫᱽ ᱜᱮ ᱵᱟᱝ ᱪᱟᱞᱟᱜ ᱛᱟᱠᱚᱣᱟ᱾ ᱦᱚᱸᱜᱼᱚ ᱱᱟ ᱱᱩᱠᱩᱣᱟᱜ ᱠᱟᱹᱭ ᱛᱟᱦᱮᱸ ᱠᱟᱱᱟ᱾ ᱱᱤᱛ ᱦᱚᱸᱵᱚᱱ ᱧᱮᱞ ᱠᱚᱣᱟ, ᱱᱤᱛ ᱦᱚᱸ ᱟᱵᱚ ᱟᱰᱮ ᱯᱟᱥᱮ ᱨᱮᱱ ᱦᱚᱲ ᱵᱚᱱ ᱧᱮᱞ ᱠᱚᱣᱟ ᱡᱮ ᱛᱤᱱᱨᱮ ᱵᱟᱹᱲᱤᱡᱟᱜ ᱞᱟᱹᱜᱤᱫ ᱟᱢ ᱩᱱᱤ ᱡᱟᱦᱟᱱᱟᱜ ᱢᱮᱛᱟᱭ ᱢᱮ, ᱩᱱᱤ ᱟᱢ ᱞᱟᱹᱜᱤᱫ 10ᱴᱤ ᱵᱟᱹᱲᱤᱡᱟᱜ ᱪᱮᱫ ᱞᱮᱠᱟᱭ ᱪᱤᱠᱟ ᱫᱟᱲᱮᱭᱟᱜᱼᱟ ᱚᱱᱟᱭ ᱞᱟᱹᱭ ᱟᱢᱟ, ᱢᱮᱱᱠᱷᱟᱱ ᱵᱩᱜᱤᱭᱟᱜ ᱞᱟᱹᱜᱤᱫ ᱡᱟᱦᱟᱱᱟᱜ ᱢᱮᱛᱟᱭ ᱢᱮ, ᱩᱱᱤᱭᱟᱜ ᱫᱚ ᱵᱚᱦᱚᱜ ᱜᱮ ᱵᱟᱝ ᱪᱟᱞᱟᱜ ᱛᱟᱭᱟ᱾ ᱱᱚᱣᱟ ᱠᱟᱹᱭ ᱱᱩᱠᱩ ᱦᱚᱲ ᱨᱮ ᱛᱟᱦᱮᱸ ᱠᱟᱱᱟ᱾ ᱟᱨ ᱪᱮᱫ ᱠᱟᱹᱭ ᱛᱟᱦᱮᱸ ᱠᱟᱱᱟ ᱱᱩᱠᱩ ᱨᱮ? 6ᱟᱜ ᱦᱟᱹᱴᱤᱧ 7 ᱠᱟᱹᱞᱤ ᱨᱮᱵᱚᱱ ᱧᱮᱞ ᱞᱮᱠᱷᱟᱱ, ᱠᱩᱧ ᱫᱟᱜ ᱞᱮᱠᱟ ᱛᱟᱨ ᱛᱟᱹᱨᱤᱭᱟᱹ ᱫᱩᱥᱴᱟᱹᱢᱤ᱾ ᱠᱩᱧ ᱫᱟᱜ ᱞᱮᱠᱟ, ᱠᱩᱧ ᱠᱷᱚᱱ ᱪᱮᱫ ᱞᱮᱠᱟ ᱫᱟᱜ ᱛᱟᱨ ᱛᱟᱹᱨᱤᱭᱟᱹ ᱩᱰᱩᱠᱚᱜᱼᱟ, ᱚᱱᱠᱟ ᱞᱮᱠᱟ ᱩᱱᱠᱩ ᱫᱚ ᱱᱟᱣᱟ ᱱᱟᱣᱟ ᱫᱩᱥᱴᱟᱹᱢᱤ ᱠᱟᱹᱢᱤ ᱩᱱᱠᱩ ᱫᱚᱠᱚ ᱦᱩᱫᱤᱥ ᱩᱰᱩᱠᱟ᱾ ᱟᱨ ᱚᱸᱰᱮ ᱢᱮᱱᱫᱟ, ᱩᱱᱠᱩ ᱫᱚᱠᱚ ᱡᱚᱨ ᱵᱚᱡᱚᱨᱮᱫ ᱠᱚ ᱛᱟᱦᱮᱸ ᱠᱟᱱᱟ, ᱟᱨ ᱤᱱᱟᱹ ᱵᱟᱫ ᱜᱷᱟᱹᱞ ᱟᱨ ᱠᱚ ᱫᱟᱞ ᱫᱟᱯᱟᱞ ᱠᱟᱱ ᱛᱟᱦᱮᱸ ᱠᱟᱱᱟ᱾ ᱱᱚᱣᱟ ᱠᱚ ᱠᱟᱹᱭ ᱩᱱᱠᱩ ᱨᱮ ᱛᱟᱦᱮᱸ ᱠᱟᱱᱟ᱾ ᱠᱩᱧ ᱫᱟᱜ ᱞᱮᱠᱟ, ᱪᱮᱫ ᱞᱮᱠᱟ ᱠᱩᱧ ᱠᱷᱚᱱ ᱫᱟᱜ ᱱᱟᱣᱟ ᱱᱟᱣᱟ ᱥᱤᱛᱤᱧ ᱩᱰᱩᱠᱚᱜ, ᱚᱱᱠᱟ ᱞᱮᱠᱟ ᱛᱟᱨ ᱛᱟᱹᱨᱤᱭᱟᱹ ᱫᱩᱥᱴᱟᱹᱢᱤ ᱠᱟᱹᱢᱤ ᱡᱟᱣᱜᱮ ᱩᱱᱠᱩ ᱨᱮᱫᱚ ᱱᱟᱣᱟ ᱱᱟᱣᱟ ᱫᱩᱥᱴᱟᱹᱢᱤ ᱩᱱᱠᱩ ᱨᱮᱫᱚ ᱦᱩᱭᱩᱜ ᱠᱟᱱ ᱛᱟᱦᱮᱸ ᱠᱟᱱᱟ᱾ ᱟᱹᱰᱤ ᱟᱭᱢᱟ ᱫᱷᱟᱣ ᱯᱚᱞᱤᱴᱤᱠᱥ ᱵᱚᱱ ᱧᱮᱞ ᱟᱠᱟᱫᱟ, ᱢᱤᱫᱴᱮᱱ ᱤᱞᱮᱠᱥᱚᱱ ᱨᱮ ᱩᱱᱠᱩ ᱫᱚ ᱢᱤᱫᱴᱮᱱ ᱠᱟᱛᱷᱟ ᱛᱮ, ᱢᱩᱫᱽᱫᱟ ᱛᱮ ᱦᱚᱲ ᱠᱚ ᱮᱲᱮ ᱠᱮᱫ ᱠᱚᱣᱟ, ᱛᱚ ᱫᱚᱥᱟᱨ ᱫᱷᱟᱣ ᱚᱱᱟᱨᱮ ᱦᱚᱲ ᱫᱚ ᱵᱟᱠᱚ ᱮᱲᱮ ᱫᱟᱲᱮᱭᱟᱠᱚᱣᱟ᱾ ᱟᱨ ᱚᱱᱟᱛᱮ ᱩᱱᱠᱩ ᱫᱚ ᱟᱹᱣᱲᱤᱭᱟᱜ, ᱩᱱᱠᱩ ᱫᱚ ᱮᱲᱮ ᱯᱷᱟᱹᱥᱤᱭᱟᱹᱨᱟ ᱠᱟᱛᱷᱟ ᱨᱮ ᱩᱱᱠᱩ ᱫᱚᱠᱚ ᱡᱷᱟᱹᱞᱤ ᱠᱚᱣᱟ, ᱡᱮᱢᱚᱱ ᱡᱟᱦᱟᱸ ᱞᱮᱠᱟ ᱛᱮᱜᱮ ᱩᱱᱠᱩ ᱠᱷᱚᱱ ᱵᱷᱳᱴ ᱠᱚ ᱦᱟᱛᱟᱣ᱾ ᱧᱮᱞ ᱢᱮ, ᱛᱟᱠ ᱛᱟᱠ ᱨᱮ ᱚᱱᱮ ᱚᱱᱠᱟ ᱟᱵᱚ ᱫᱚ ᱵᱟᱹᱲᱤᱡᱟᱜ ᱟᱵᱚ ᱠᱷᱚᱱ ᱵᱚᱱ ᱩᱰᱩᱠᱟ, ᱟᱨ ᱩᱱᱠᱩᱣᱟᱜ ᱡᱤᱭᱚᱱ ᱨᱮ ᱚᱠᱚᱭ ᱤᱥᱚᱨ ᱵᱟᱵᱟ ᱦᱚᱛᱮ ᱛᱮᱠᱚ ᱥᱤᱨᱡᱟᱹᱣ ᱦᱚᱪᱚᱭᱮᱱ, ᱩᱱᱠᱩ ᱦᱚᱲ ᱦᱚᱸ ᱱᱚᱣᱟ ᱠᱩᱧ ᱫᱟᱜ ᱞᱮᱠᱟ ᱩᱱᱠᱩ ᱫᱚ ᱛᱟᱨ ᱛᱟᱹᱨᱤᱭᱟᱹ ᱫᱩᱥᱴᱟᱹᱢᱤ ᱠᱟᱹᱢᱤ ᱠᱚ ᱡᱟᱣ ᱜᱮᱠᱚ ᱠᱟᱹᱢᱤᱭᱮᱫ ᱠᱟᱱ ᱛᱟᱦᱮᱸ ᱠᱟᱱᱟ᱾ ᱟᱨ 9ᱭᱟᱜ ᱦᱟᱹᱴᱤᱧ ᱨᱮᱭᱟᱜ 3 ᱠᱟᱹᱞᱤ ᱨᱮ ᱪᱮᱫ ᱢᱮᱱᱫᱟ? ᱫᱤᱥᱚᱢ ᱨᱮᱱ ᱠᱚ ᱫᱟᱲᱮ ᱟᱠᱟᱱᱟ ᱥᱟᱹᱨᱤᱭᱟᱜ ᱞᱟᱹᱜᱤᱫ ᱫᱚ ᱵᱟᱝ, ᱵᱤᱪᱠᱚᱢ ᱵᱟᱹᱲᱤᱡᱟᱜ ᱠᱷᱚᱱ ᱵᱟᱹᱲᱤᱡᱟᱜ ᱠᱟᱹᱢᱤ ᱞᱟᱹᱜᱤᱫ ᱜᱮ᱾ ᱛᱟᱠ ᱛᱟᱠ ᱨᱮ ᱟᱹᱰᱤ ᱟᱭᱢᱟ ᱫᱟᱲᱮ ᱦᱚᱲ ᱵᱚᱱ ᱧᱮᱞ ᱠᱚᱣᱟ᱾ ᱫᱟᱲᱮ ᱠᱟᱹᱢᱤ ᱫᱚ ᱢᱤᱫᱴᱮᱱ ᱢᱚᱡᱽ ᱠᱟᱹᱢᱤ ᱨᱮᱵᱚᱱ ᱞᱟᱲᱪᱟᱲ ᱫᱟᱲᱮᱭᱟᱜᱼᱟ᱾ ᱢᱮᱱᱠᱷᱟᱱ ᱤᱧ ᱧᱮᱞ ᱟᱠᱟᱫ ᱠᱚᱣᱟ, ᱩᱱᱠᱩ ᱫᱟᱲᱮ ᱠᱟᱹᱢᱤ ᱦᱚᱲ ᱫᱚ, ᱩᱱᱠᱩ ᱫᱚ ᱟᱠᱚᱣᱟᱜ ᱫᱟᱲᱮ ᱢᱚᱡᱽ ᱠᱟᱹᱢᱤ ᱨᱮ ᱵᱟᱝ ᱞᱟᱲᱪᱟᱲ ᱠᱟᱛᱮᱫ, ᱩᱱᱠᱩ ᱫᱚ ᱵᱟᱹᱲᱤᱡᱟᱜ, ᱦᱚᱲ ᱪᱮᱫ ᱞᱮᱠᱟ ᱛᱮᱠᱚ ᱵᱟᱹᱲᱤᱡ ᱠᱚᱣᱟ, ᱦᱚᱲ ᱪᱮᱫ ᱞᱮᱠᱟ ᱠᱚ ᱦᱟᱨᱚᱱ ᱠᱚᱣᱟ, ᱦᱚᱲ ᱪᱮᱫ ᱞᱮᱠᱟ ᱛᱮᱠᱚ ᱥᱟᱱᱛᱟᱣ ᱠᱚᱣᱟ, ᱚᱱᱟᱜᱮ ᱩᱱᱠᱩ ᱫᱚᱠᱚ ᱠᱩᱨᱩᱢᱩᱴᱩᱭᱟ᱾ ᱤᱥᱥᱚᱨ ᱥᱟᱢᱟᱝ ᱨᱮ ᱱᱚᱣᱟ ᱫᱚ ᱢᱤᱫᱴᱮᱱ ᱵᱮᱵᱚᱥᱩᱛᱟᱜ ᱠᱟᱱᱟ᱾ ᱤᱥᱥᱚᱨ ᱥᱟᱢᱟᱝ ᱨᱮ ᱢᱤᱫᱴᱮᱱ ᱱᱚᱣᱟ ᱫᱚ ᱠᱟᱹᱭ ᱠᱟᱱᱟ᱾ ᱟᱹᱰᱤ ᱟᱭᱢᱟ ᱦᱚᱲ ᱫᱤᱥᱟᱹ ᱠᱚᱯᱮ, ᱫᱟᱲᱮ ᱢᱮᱱᱟᱜ ᱛᱟᱭᱟ, ᱩᱱᱤ ᱫᱚ ᱦᱚᱲᱮ ᱫᱟᱞᱮᱭᱟ, ᱫᱟᱲᱮ ᱢᱮᱱᱟᱜ ᱛᱟᱭᱟ, ᱩᱱᱤ ᱫᱚ ᱦᱚᱲᱮ ᱥᱟᱱᱛᱟᱣᱮᱭᱟ᱾ ᱤᱥᱥᱚᱨ ᱥᱟᱢᱟᱝ ᱨᱮ ᱱᱚᱣᱟ ᱫᱚ ᱵᱮᱵᱚᱥᱩᱛᱟᱜ ᱠᱟᱱᱟ᱾ ᱤᱥᱥᱚᱨ ᱥᱟᱢᱟᱝ ᱫᱚ ᱱᱚᱣᱟ ᱠᱚ ᱵᱟᱭ ᱠᱩᱥᱤᱭᱟᱜ ᱠᱟᱱᱟ᱾ ᱟᱨ ᱚᱱᱟ ᱠᱚ ᱫᱟᱲᱮ ᱫᱚ ᱢᱚᱡᱽ ᱠᱟᱹᱢᱤ ᱨᱮ ᱞᱟᱲᱪᱟᱲ ᱡᱟᱹᱨᱩᱲ ᱛᱟᱦᱮᱸ ᱠᱟᱱᱟ᱾ ᱟᱪᱪᱷᱟ, ᱟᱨ ᱪᱮᱫ ᱵᱟᱹᱲᱤᱡᱟᱜ ᱩᱱᱠᱩ ᱨᱮ ᱧᱟᱢᱚᱜ ᱠᱟᱱ ᱛᱟᱦᱮᱸ ᱠᱟᱱᱟ? ᱮᱲᱮᱭᱟᱜ ᱨᱚᱲ ᱞᱟᱹᱜᱤᱫ ᱟᱜ ᱞᱮᱠᱟ ᱟᱠᱚᱣᱟᱜ ᱟᱞᱟᱝ ᱠᱚ ᱴᱩᱱᱤᱭᱟᱹᱣᱮᱫ ᱛᱟᱠᱚᱣᱟ᱾ ᱡᱮᱨᱮᱢᱤᱭᱟ 9ᱭᱟᱜ ᱦᱟᱹᱴᱤᱧ, ᱚᱱᱟ ᱨᱮᱭᱟᱜ 3 ᱠᱟᱹᱞᱤ᱾ ᱮᱲᱮᱭᱟᱜ ᱨᱚᱲ ᱞᱟᱹᱜᱤᱫ, ᱮᱲᱮᱭᱟᱜ ᱨᱚᱲ ᱞᱟᱹᱜᱤᱫ ᱟᱜ ᱞᱮᱠᱟ ᱩᱱᱠᱩ ᱫᱚ ᱟᱠᱚᱣᱟᱜ ᱟᱞᱟᱝ ᱠᱚ ᱴᱩᱱᱤᱭᱟᱹᱣᱮᱫ ᱛᱟᱠᱚ ᱛᱟᱦᱮᱸ ᱠᱟᱱᱟ᱾ ᱚᱱᱟ ᱨᱮ ᱢᱚᱛᱞᱚᱵ ᱠᱤ ᱟᱜ ᱡᱩᱫᱤ ᱵᱚᱱ ᱴᱩᱱᱤᱭᱟᱹᱣ ᱞᱮᱠᱷᱟᱱ ᱟᱨ ᱵᱚᱱ ᱛᱩᱧ ᱞᱮᱠᱷᱟᱱ, ᱛᱚ ᱮᱴᱟᱜ ᱦᱚᱲ ᱫᱚ ᱟᱵᱚ ᱫᱚᱵᱚᱱ ᱜᱷᱟᱭᱮᱞ ᱫᱟᱲᱮᱭᱟᱭᱟ ᱥᱮ ᱮᱴᱟᱜ ᱦᱚᱲ ᱫᱚ ᱟᱵᱚ ᱫᱚᱵᱚᱱ ᱜᱷᱟᱹᱞ ᱫᱟᱲᱮᱭᱟᱭᱟ᱾ ᱟᱠᱚᱣᱟᱜ ᱨᱚᱲ ᱛᱮ ᱚᱱᱮ ᱚᱱᱠᱟ ᱠᱚ ᱨᱚᱲᱟ ᱡᱮ ᱮᱴᱟᱜ ᱦᱚᱲ ᱩᱱᱠᱩ ᱫᱚᱠᱚ ᱜᱷᱟᱹᱞ ᱠᱚᱣᱟ᱾ ᱱᱚᱣᱟ ᱨᱚᱲ ᱫᱚ ᱢᱤᱫᱴᱮᱱ ᱥᱮᱸᱜᱮᱞ ᱞᱮᱠᱟᱱᱟᱜ ᱠᱟᱱᱟ᱾ ᱵᱟᱭᱵᱮᱞᱮ ᱢᱮᱱᱫᱟ ᱱᱚᱣᱟ ᱨᱚᱲ ᱫᱚ ᱥᱮᱸᱜᱮᱞ ᱞᱮᱠᱟᱱᱟᱜ ᱠᱟᱱᱟ᱾ ᱵᱟᱭᱵᱮᱞᱮ ᱢᱮᱱᱫᱟ ᱱᱚᱣᱟ ᱨᱚᱲ ᱫᱚ ᱡᱤᱭᱚᱱ ᱢᱮᱱᱟᱜᱼᱟ, ᱱᱚᱣᱟ ᱨᱚᱲ ᱨᱮᱫᱚ ᱢᱚᱨᱚᱱ ᱦᱚᱸ ᱢᱮᱱᱟᱜᱼᱟ᱾ ᱟᱫᱚ ᱚᱱᱟ ᱤᱭᱟᱹᱛᱮ ᱤᱥᱚᱨ ᱵᱟᱵᱟ ᱱᱚᱣᱟ ᱟᱞᱟᱝ ᱚᱠᱟᱭ ᱮᱢ ᱟᱠᱟᱫ ᱵᱚᱱ, ᱚᱱᱟ ᱫᱚ ᱵᱟᱹᱲᱤᱡᱟᱜ ᱞᱟᱹᱜᱤᱫ ᱫᱚ ᱵᱟᱵᱚᱱ ᱞᱟᱲᱪᱟᱲ ᱢᱟ, ᱢᱚᱡᱟᱜ ᱞᱟᱹᱜᱤᱫ ᱵᱚᱱ ᱞᱟᱲᱪᱟᱲ ᱢᱟ᱾ ᱮᱱᱛᱮᱫ ᱱᱩᱠᱩ ᱦᱚᱲᱟᱜ ᱠᱟᱹᱭ ᱫᱚ ᱱᱚᱣᱟ ᱜᱮ ᱛᱟᱦᱮᱸ ᱠᱟᱱᱟ ᱡᱮ ᱩᱱᱠᱩ ᱫᱚ ᱵᱚᱞᱮ ᱮᱲᱮᱭᱟᱜ ᱨᱚᱲ ᱞᱟᱹᱜᱤᱫ ᱟᱠᱚᱣᱟᱜ ᱟᱞᱟᱝ ᱠᱚ ᱴᱩᱱᱤᱭᱟᱹᱣ ᱟᱠᱟᱫ ᱛᱟᱦᱮᱸ ᱠᱟᱱᱟ᱾ ᱟᱨ ᱱᱚᱣᱟ ᱫᱚ ᱤᱥᱚᱨ ᱥᱟᱢᱟᱝ ᱨᱮ ᱢᱤᱫᱴᱮᱱ ᱠᱟᱹᱭ ᱜᱮ ᱛᱟᱦᱮᱸ ᱠᱟᱱᱟ᱾ ᱟᱨ 9ᱟᱜ ᱦᱟᱹᱴᱤᱧ ᱨᱮᱜᱮ, 8ᱟᱜ ᱠᱟᱹᱞᱤ ᱨᱮ ᱱᱚᱰᱮ ᱪᱮᱫ ᱮ ᱢᱮᱱᱫᱟ? ᱩᱱᱠᱩᱣᱟᱜ ᱟᱞᱟᱝ ᱫᱚ ᱜᱚᱜᱚᱡ ᱥᱟᱦᱟᱨ ᱠᱟᱱᱟ, ᱚᱱᱟ ᱫᱚ ᱯᱷᱟᱹᱥᱭᱟᱹᱨᱟᱣᱟᱜ ᱮ ᱨᱚᱲᱮᱫ ᱠᱟᱱᱟ᱾ ᱟᱡᱟᱜ ᱢᱚᱪᱟ ᱛᱮᱫᱚ ᱟᱡ ᱟᱰᱮ ᱯᱟᱥᱮ ᱨᱮᱱ ᱦᱚᱲ ᱛᱩᱞᱩᱡ ᱥᱩᱞᱩᱠᱟᱜ ᱮ ᱨᱚᱲᱮᱫ ᱠᱟᱱᱟ, ᱢᱮᱱᱠᱷᱟᱱ ᱟᱡᱟᱜ ᱚᱱᱛᱚᱨ ᱨᱮᱫᱚ ᱩᱱᱤ ᱞᱟᱹᱜᱤᱫ ᱡᱷᱟᱢᱯᱟᱭ ᱚᱰᱟᱣ ᱮᱫᱟ᱾ ᱦᱚᱸ, ᱱᱚᱣᱟ ᱢᱤᱫᱴᱮᱱ ᱟᱹᱰᱤ ᱛᱮ ᱟᱹᱰᱤ ᱢᱟᱨᱟᱝ ᱦᱚᱲ ᱠᱚᱣᱟᱜ ᱢᱤᱫᱴᱮᱱ ᱟᱹᱰᱤ ᱛᱮ ᱟᱹᱰᱤ ᱢᱟᱨᱟᱝ ᱫᱩᱥᱴᱟᱹᱢᱤ ᱠᱟᱹᱢᱤ ᱠᱟᱱᱟ, ᱡᱮ ᱢᱚᱪᱟ ᱛᱮᱫᱚ ᱢᱚᱡᱽ ᱢᱚᱡᱽ ᱠᱟᱛᱷᱟ ᱮ ᱨᱚᱲᱟ, ᱢᱮᱱᱠᱷᱟᱱ ᱱᱚᱰᱮ ᱵᱟᱭᱵᱮᱞ ᱮ ᱢᱮᱱ ᱮᱫᱟ ᱡᱮ ᱚᱱᱟ ᱫᱚ ᱜᱚᱜᱚᱡ ᱥᱟᱨ ᱞᱮᱠᱟᱱᱟᱜ ᱠᱟᱱᱟ ᱩᱱᱤᱭᱟᱜ ᱟᱲᱟᱝ ᱫᱚ᱾ ᱢᱚᱡᱽ ᱢᱚᱡᱽ ᱢᱚᱪᱟ ᱛᱮᱫᱚᱭ ᱨᱚᱲ ᱮᱫᱟ, ᱟᱹᱰᱤ ᱢᱚᱡᱽ ᱞᱩᱦᱩᱢ ᱥᱩᱢᱮ ᱨᱚᱲᱟ, ᱟᱹᱰᱤ ᱯᱟᱠᱟᱭ ᱨᱚᱲᱟ, ᱢᱮᱱᱠᱷᱟᱱ ᱚᱱᱛᱚᱨ ᱨᱮᱫᱚ ᱩᱱᱤ ᱦᱚᱲ ᱞᱟᱹᱜᱤᱫ ᱡᱷᱟᱢᱯᱟᱭ ᱚᱰᱟᱣ ᱮᱫᱟ᱾ ᱟᱹᱰᱤ ᱟᱭᱢᱟ ᱦᱚᱲ ᱵᱚᱱ ᱧᱮᱞ ᱟᱠᱟᱫ ᱠᱚᱣᱟ, ᱛᱤᱨᱮ ᱩᱱᱤ ᱥᱚᱸᱜᱮᱢ ᱜᱟᱞᱢᱟᱨᱟᱣ, ᱟᱹᱰᱤ ᱛᱮ ᱟᱹᱰᱤ ᱢᱚᱡᱽ ᱢᱚᱡᱽ ᱮ ᱜᱟᱞᱢᱟᱨᱟᱣᱟ ᱟᱢ ᱥᱟᱶᱛᱮ, ᱢᱮᱱᱠᱷᱟᱱ ᱵᱷᱤᱛᱨᱤ ᱚᱱᱛᱚᱨ ᱨᱮ ᱩᱱᱤ ᱫᱚ ᱟᱢ ᱵᱤᱨᱩᱫᱽ ᱨᱮ ᱩᱱᱤ ᱫᱚ ᱵᱟᱹᱲᱤᱡ ᱵᱟᱹᱲᱤᱡᱟᱜ ᱦᱩᱫᱤᱥ, ᱵᱟᱹᱲᱤᱡ ᱵᱟᱹᱲᱤᱡᱟᱜ ᱯᱚᱱᱛᱷᱟ ᱢᱮᱱᱟᱜ ᱛᱟᱭᱟ᱾ ᱱᱚᱣᱟ ᱦᱚᱸ ᱢᱤᱫᱴᱮᱱ ᱤᱥᱚᱨ ᱵᱤᱨᱩᱫᱽ ᱨᱮ ᱟᱹᱰᱤ ᱢᱟᱨᱟᱝ ᱠᱟᱹᱭ ᱠᱟᱱᱟ᱾ ᱟᱨ ᱠᱚᱲᱟ ᱦᱚᱯᱚᱱ ᱠᱚᱣᱟᱜ ᱠᱟᱹᱭ ᱦᱚᱸ ᱢᱮᱱᱟᱜᱼᱟ᱾ ᱱᱚᱰᱮ ᱢᱮᱱᱫᱟ, ᱠᱚᱲᱟ ᱦᱚᱯᱚᱱ ᱠᱚ ᱞᱟᱴ ᱜᱷᱟᱴ ᱠᱚ ᱠᱟᱹᱢᱤ ᱠᱮᱫᱟ, ᱠᱩᱥᱢᱤ ᱟᱨ ᱟᱠᱚ ᱟᱰᱮ ᱯᱟᱥᱮ ᱨᱮᱱ ᱵᱟᱹᱦᱩ ᱠᱚ ᱥᱟᱶ᱾ ᱡᱮᱨᱮᱢᱤᱭᱟ 5 ᱦᱟᱹᱴᱤᱧ 7 ᱟᱨ 8ᱟᱜ ᱠᱟᱹᱞᱤ ᱨᱮ᱾ ᱱᱚᱣᱟ ᱦᱚᱲ ᱦᱚᱯᱚᱱ ᱠᱚ ᱛᱟᱞᱟ ᱨᱮᱭᱟᱜ ᱢᱤᱫᱴᱮᱱ ᱟᱹᱰᱤ ᱛᱮ ᱟᱹᱰᱤ ᱢᱟᱨᱟᱝ ᱠᱟᱹᱭ ᱠᱟᱱᱟ, ᱞᱟᱴ ᱜᱷᱟᱴ᱾ ᱦᱚᱞᱟ ᱜᱮ ᱢᱤᱫᱴᱮᱱ ᱜᱟᱛᱮ ᱮ ᱯᱷᱳᱱ ᱟᱹᱫᱤᱧᱟ, ᱟᱨ ᱤᱱᱟᱹ ᱵᱟᱫ ᱩᱱᱤ ᱫᱚ ᱯᱟᱧᱡᱟᱵᱽ ᱨᱮᱱ ᱠᱟᱱᱟᱭ, ᱯᱟᱴᱤᱭᱟᱞᱟ ᱨᱮᱱ ᱠᱟᱱᱟᱭ᱾ ᱟᱫᱚ ᱩᱱᱤ ᱜᱟᱛᱮ ᱫᱚ ᱤᱧᱮ ᱢᱮᱛᱟᱫᱤᱧᱟ ᱡᱮ ᱟᱞᱮᱭᱟᱜ ᱪᱟᱨᱪ ᱨᱮᱱ ᱫᱚ ᱡᱚᱛᱚ ᱥᱴᱮᱴ ᱨᱮ ᱞᱟᱹᱜᱤᱫ ᱞᱮ ᱠᱚᱭᱮᱫᱟ᱾ ᱟᱫᱚ ᱚᱱᱟ ᱤᱭᱟᱹᱛᱮ ᱟᱢ ᱡᱷᱟᱲᱠᱷᱚᱸᱰ ᱨᱮ ᱢᱮᱱᱟᱢ ᱤᱭᱟᱹᱛᱮ ᱤᱧ ᱥᱟᱱᱟᱭᱤᱫᱤᱧ ᱠᱟᱱᱟ ᱡᱮᱢᱚᱱ ᱡᱷᱟᱲᱠᱷᱚᱸᱰ ᱠᱷᱚᱱ ᱦᱚᱸ ᱟᱢ ᱡᱮᱢᱚᱱ ᱯᱨᱮᱭᱟᱨ ᱨᱤᱠᱩᱭᱮᱥᱴ ᱮᱢ ᱠᱩᱞ ᱟᱞᱮ᱾ ᱟᱨ ᱤᱧ ᱫᱚ ᱢᱤᱫᱴᱮᱱ ᱥᱚᱨᱴ ᱵᱷᱤᱰᱤᱭᱳ ᱵᱮᱱᱟᱣ ᱠᱟᱛᱮ ᱩᱱᱠᱩ ᱤᱧ ᱠᱩᱞ ᱟᱠᱚᱣᱟ ᱱᱟᱦᱟᱜ᱾ ᱟᱫᱚ ᱛᱤᱨᱮ ᱚᱱᱟ ᱯᱨᱮᱭᱟᱨ ᱨᱤᱠᱩᱭᱮᱥᱴ ᱵᱟᱵᱚᱫ ᱛᱮ ᱤᱧ ᱫᱚ ᱟᱹᱰᱤ ᱟᱭᱢᱟ ᱜᱟᱛᱮ ᱠᱚ ᱥᱮ ᱯᱟᱥᱴᱚᱨ ᱠᱚ ᱤᱧ ᱠᱩᱞᱤ ᱠᱮᱫ ᱠᱚᱣᱟ, ᱪᱮᱫ ᱠᱚ ᱟᱵᱚᱣᱟᱜ ᱥᱴᱮᱴ ᱞᱟᱹᱜᱤᱫ ᱠᱚᱭ ᱨᱮᱭᱟᱜ ᱡᱟᱹᱨᱩᱲ ᱢᱮᱱᱟᱜᱼᱟ? ᱟᱫᱚ ᱟᱹᱰᱤ ᱟᱭᱢᱟ ᱦᱚᱲ ᱱᱚᱣᱟ ᱠᱚ ᱢᱮᱛᱟᱫᱤᱧᱟ, ᱧᱩ ᱵᱩᱞᱚᱜ ᱟᱨ ᱞᱚᱴ ᱜᱷᱩᱴᱤ᱾ ᱱᱚᱣᱟ ᱵᱟᱱᱟᱨ ᱡᱤᱱᱤᱥ ᱫᱚ ᱟᱹᱰᱤ ᱡᱟᱹᱥᱛᱤ ᱟᱵᱚᱣᱟᱜ ᱨᱟᱡᱽ ᱨᱮ ᱥᱮ ᱟᱵᱚ ᱦᱚᱲ ᱠᱚ ᱛᱟᱞᱟᱨᱮ ᱟᱹᱰᱤ ᱡᱟᱹᱥᱛᱤ ᱧᱟᱢᱚᱜᱚᱜ ᱠᱟᱱᱟ᱾ ᱢᱮᱱᱠᱷᱟᱱ ᱱᱚᱣᱟ ᱚᱠᱟᱴᱟᱜ ᱠᱟᱹᱢᱤ ᱠᱟᱱ, ᱱᱚᱣᱟ ᱫᱚ ᱤᱥᱥᱚᱨ ᱵᱤᱨᱩᱫᱽ ᱨᱮᱭᱟᱜ ᱠᱟᱹᱭ ᱠᱟᱱᱟ, ᱱᱚᱣᱟ ᱠᱚᱫᱚ ᱵᱟᱹᱲᱤᱡ ᱠᱟᱹᱢᱤ ᱠᱟᱱᱟ᱾ ᱟᱨ ᱚᱱᱟ ᱪᱷᱟᱰᱟ ᱠᱟᱛᱮ ᱵᱚᱱ ᱧᱮᱞ ᱮᱫᱟ, ᱱᱟᱭᱠᱮ ᱟᱨ ᱱᱟᱵᱤ ᱠᱚ, ᱩᱱᱠᱩ ᱦᱚᱸ ᱩᱱ ᱚᱠᱛᱮ ᱨᱮ ᱟᱭᱢᱟ ᱨᱚᱠᱚᱢᱟᱜ ᱠᱟᱹᱭ ᱠᱚ ᱛᱟᱦᱮᱸ ᱠᱟᱱᱟ᱾ ᱱᱟᱵᱤ ᱠᱚᱫᱚ ᱮᱲᱮᱭᱟᱜ ᱠᱚ ᱱᱟᱵᱤᱭᱮᱫ ᱠᱟᱱ ᱛᱟᱦᱮᱸ ᱠᱟᱱᱟ, ᱟᱨ ᱱᱟᱭᱠᱮ ᱠᱚᱫᱚ ᱩᱱᱠᱩᱣᱟᱜ ᱟᱹᱭᱩᱨ ᱛᱮ ᱦᱚᱲ ᱠᱚ ᱪᱟᱞᱟᱣᱮᱫ ᱠᱚ ᱛᱟᱦᱮᱸ ᱠᱟᱱᱟ᱾ ᱱᱟᱭᱠᱮ ᱠᱚᱫᱚ ᱥᱮ ᱱᱟᱵᱤ ᱠᱚᱫᱚ ᱮᱲᱮ ᱮᱲᱮ ᱠᱟᱛᱷᱟ ᱠᱚ ᱩᱱᱠᱩ ᱫᱚᱠᱚ ᱱᱟᱵᱤᱭᱟ᱾ ᱚᱠᱟᱴᱟᱜ ᱤᱥᱥᱚᱨ ᱵᱟᱭ ᱢᱮᱱ ᱠᱟᱣ ᱠᱚ, ᱚᱱᱠᱟᱱᱟᱜ ᱠᱟᱛᱷᱟ ᱠᱚ ᱱᱟᱵᱤᱭᱟ᱾ ᱟᱨ ᱚᱱᱟ ᱠᱚ ᱠᱟᱛᱷᱟ ᱞᱮᱠᱟ ᱱᱩᱠᱩ ᱱᱟᱭᱠᱮ ᱠᱚᱫᱚ ᱦᱚᱲ ᱠᱚ ᱪᱟᱞᱟᱣ ᱠᱚ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱱᱚᱣᱟ ᱦᱚᱸ ᱤᱥᱥᱚᱨ ᱥᱟᱢᱟᱝ ᱨᱮ ᱢᱤᱫᱴᱮᱱ ᱟᱹᱰᱤ ᱢᱟᱨᱟᱝ ᱠᱟᱹᱭ ᱠᱟᱱᱟ᱾ ᱟᱫᱚ ᱱᱤᱛᱚᱜ ᱱᱚᱣᱟ ᱠᱚ ᱠᱟᱹᱭ ᱵᱚᱱ ᱟᱸᱡᱚᱢ ᱠᱮᱫᱟ, ᱪᱮᱫ ᱟᱵᱚᱣᱟᱜ ᱥᱚᱢᱟᱡᱽ ᱨᱮ, ᱪᱮᱫ ᱟᱵᱚᱣᱟᱜ ᱡᱤᱭᱚᱱ ᱨᱮ, ᱪᱮᱫ ᱟᱵᱚᱣᱟᱜ ᱜᱷᱟᱨᱚᱸᱡᱽ ᱨᱮ, ᱪᱮᱫ ᱟᱵᱚᱣᱟᱜ ᱟᱛᱳ ᱠᱚᱨᱮ, ᱪᱮᱫ ᱟᱵᱚᱣᱟᱜ ᱨᱟᱡᱽ ᱨᱮ, ᱪᱮᱫ ᱟᱵᱚᱣᱟᱜ ᱱᱚᱣᱟ ᱫᱤᱥᱚᱢ ᱨᱮ ᱵᱚᱱ ᱧᱮᱞ ᱫᱟᱲᱮᱭᱟᱜ ᱠᱟᱱᱟ? ᱡᱩᱫᱤ ᱱᱚᱝᱠᱟᱱᱟᱜ ᱠᱟᱹᱭ ᱢᱮᱱᱟᱜ ᱠᱷᱟᱱ, ᱩᱱ ᱚᱠᱛᱮ ᱨᱮ ᱚᱠᱟᱴᱟᱜ ᱱᱚᱣᱟ ᱠᱚ ᱠᱟᱹᱭ ᱠᱮᱫ ᱠᱚᱣᱟ ᱵᱟᱵᱚᱫ ᱛᱮ ᱤᱧ ᱞᱟᱹᱭᱟᱫ ᱵᱚᱱ, ᱪᱮᱫ ᱞᱮᱠᱟ ᱤᱥᱥᱚᱨ ᱵᱟᱵᱟ ᱫᱚ ᱚᱱᱟ ᱨᱮᱭᱟᱜ ᱥᱟᱹᱡᱟᱹᱭ ᱮᱢᱟᱜ ᱵᱚᱱᱟ, ᱚᱱᱟ ᱵᱚᱱ ᱧᱮᱞᱟ᱾ ᱟᱨ ᱛᱤᱨᱮ ᱱᱚᱣᱟ ᱤᱧ ᱞᱟᱹᱭ ᱟᱵᱚᱱ ᱠᱟᱱᱟ, ᱚᱠᱟᱴᱟᱜ ᱥᱟᱹᱡᱟᱹᱭ ᱵᱟᱵᱚᱫ ᱛᱮ ᱤᱧ ᱞᱟᱹᱭ ᱟᱵᱚᱱ ᱠᱟᱱᱟ, ᱟᱵᱚᱣᱟᱜ ᱫᱤᱥᱚᱢ ᱨᱮᱱ ᱦᱚᱲ ᱚᱠᱚᱭ ᱤᱧᱟᱹᱜ ᱠᱟᱛᱷᱟ ᱯᱮ ᱟᱸᱡᱚᱢᱮᱫ ᱠᱷᱟᱱ, ᱮᱠᱟᱞ ᱛᱮ ᱱᱚᱝᱠᱟ ᱯᱮ ᱟᱹᱭᱠᱟᱹᱣᱟ ᱡᱮ ᱚᱠᱟᱴᱟᱜ ᱟᱵᱚᱣᱟᱜ ᱫᱤᱥᱚᱢ ᱨᱮ ᱦᱩᱭ ᱠᱟᱱ ᱜᱷᱚᱴᱚᱱᱟ ᱠᱟᱱ, ᱚᱱᱟ ᱜᱷᱚᱴᱚᱱᱟ ᱨᱮᱭᱟᱜ ᱯᱷᱳᱴᱳ ᱠᱷᱤᱪᱟᱹᱣ ᱠᱟᱛᱮᱫ ᱜᱮ ᱟᱵᱚ ᱫᱚ ᱵᱟᱭᱵᱮᱞ ᱨᱮ ᱡᱮᱨᱮᱢᱤᱭᱟ ᱮ ᱮᱢ ᱟᱠᱟᱣᱟᱫ ᱵᱚᱱᱟ᱾ ᱮᱠᱟᱞ ᱛᱮ ᱚᱱᱠᱟ ᱟᱹᱭᱠᱟᱹᱜᱼᱟ᱾ ᱮᱱᱛᱮ ᱛᱤᱨᱮ ᱤᱧ ᱫᱚ ᱱᱚᱣᱟᱧ ᱯᱟᱲᱦᱟᱣᱮᱫ ᱠᱟᱱ ᱛᱟᱦᱮᱸ ᱠᱟᱱᱟ, ᱥᱳᱥᱟᱞ ᱢᱤᱰᱤᱭᱟ ᱨᱮ ᱚᱠᱟᱴᱟᱜ ᱵᱷᱤᱰᱤᱭᱳ ᱠᱚ ᱠᱩᱞ ᱠᱟᱣᱫᱤᱧ ᱛᱟᱦᱮᱸ ᱠᱟᱱ, ᱚᱱᱟᱧ ᱧᱮᱞ ᱠᱮᱫᱟ, ᱮᱠᱟᱞᱤᱧ ᱟᱹᱭᱠᱟᱹᱣ ᱠᱮᱫᱟ ᱮᱠᱫᱚᱢ ᱱᱚᱝᱠᱟᱱᱟᱜ ᱢᱟ ᱱᱤᱛᱚᱜ ᱦᱩᱭᱩᱜ ᱠᱟᱱ ᱟᱞᱮᱭᱟᱜ ᱫᱤᱥᱚᱢ ᱨᱮ᱾ ᱟᱨ ᱚᱱᱟ ᱠᱟᱹᱭ ᱠᱚ ᱚᱠᱟᱧ ᱞᱟᱹᱭᱟᱫ ᱯᱮ, ᱚᱱᱟ ᱨᱮᱭᱟᱜ ᱥᱟᱹᱡᱟᱹᱭ ᱫᱚ ᱪᱮᱫ ᱛᱟᱦᱮᱸ ᱠᱟᱱᱟ? ᱡᱮᱨᱮᱢᱟᱭᱟ 9ᱟᱜ ᱦᱟᱹᱴᱤᱧ 21 ᱟᱜ ᱠᱟᱹᱞᱤ ᱨᱮ᱾ ᱟᱨᱤᱧ ᱱᱮᱦᱚᱨ ᱟᱯᱮ ᱠᱟᱱᱟ, ᱟᱯᱮ ᱱᱚᱣᱟ ᱠᱚ ᱡᱤᱱᱤᱥ ᱵᱟᱭᱵᱮᱞ ᱠᱷᱚᱱ ᱚᱴᱟᱜ ᱠᱟᱛᱮ ᱧᱮᱞ ᱛᱟᱵᱚᱱ ᱯᱮ᱾ ᱟᱨ ᱱᱚᱣᱟ ᱥᱳᱥᱟᱞ ᱢᱤᱰᱤᱭᱟ ᱨᱮ ᱚᱠᱟᱴᱟᱜ ᱵᱷᱤᱰᱤᱭᱳ ᱦᱩᱭ ᱫᱟᱲᱮᱭᱟᱜ ᱯᱟᱥᱮᱡ ᱢᱮᱱᱟᱜ ᱠᱷᱟᱱ, ᱚᱱᱟ ᱧᱮᱞ ᱯᱮ᱾ ᱪᱮᱫ ᱞᱮᱠᱟ ᱱᱚᱰᱮ ᱚᱞ ᱟᱠᱟᱱ, ᱪᱮᱫ ᱚᱱᱠᱟ ᱜᱮ ᱚᱱᱟ ᱯᱮ ᱧᱮᱞ ᱮᱫᱟ? ᱡᱩᱫᱤ ᱚᱱᱟ ᱦᱩᱭ ᱟᱠᱟᱱ ᱠᱷᱟᱱ, ᱜᱩᱱᱟᱹᱱᱚᱜ ᱛᱟᱵᱚᱱ ᱯᱮ᱾ ᱪᱮᱫ ᱯᱟᱥᱮᱡ ᱟᱞᱮ ᱦᱚᱸ ᱚᱠᱟᱴᱟᱜ ᱠᱟᱹᱭ ᱵᱟᱵᱚᱫ ᱛᱮ ᱡᱮᱨᱢᱟᱭᱟ ᱞᱟᱹᱭᱮᱫ ᱠᱟᱱ, ᱚᱱᱠᱟᱱᱟᱜ ᱠᱟᱹᱭ ᱜᱮ ᱯᱟᱥᱮᱡ ᱵᱟᱞᱮ ᱠᱟᱹᱭ ᱠᱟᱜ? ᱤᱱᱟᱹ ᱵᱟᱫ ᱵᱚᱱ ᱧᱮᱞᱟ, ᱚᱱᱟ ᱠᱚ ᱠᱷᱚᱱ ᱪᱤᱠᱟᱹ ᱛᱮᱵᱚᱱ ᱩᱰᱩᱠ ᱫᱟᱲᱮᱭᱟᱜᱼᱟ, ᱚᱱᱟ ᱦᱚᱸᱧ ᱞᱟᱹᱭ ᱟᱵᱚᱱᱟ᱾ ᱴᱷᱤᱠ ᱜᱮᱭᱟ, ᱱᱤᱭᱟᱹ ᱚᱠᱛᱮ ᱨᱮ ᱟᱵᱚ ᱫᱚᱵᱚᱱ ᱧᱮᱞᱟ ᱡᱮ ᱠᱟᱹᱭ ᱨᱮᱭᱟᱜ ᱥᱟᱹᱡᱟᱹᱭ ᱫᱚ ᱡᱮᱨᱮᱢᱟᱭᱟ ᱣᱟᱜ ᱯᱩᱛᱷᱤ 9ᱟᱜ ᱦᱟᱹᱴᱤᱧ 21 ᱟᱜ ᱠᱟᱹᱞᱤ ᱨᱮ ᱪᱮᱫ ᱚᱞ ᱟᱠᱟᱱᱟ? ᱜᱩᱡᱩᱜ ᱫᱚ ᱠᱷᱤᱲᱠᱤ ᱠᱚᱨᱮ ᱫᱮᱡ ᱨᱟᱠᱟᱵ ᱠᱟᱛᱮ ᱫᱚᱝᱜᱚᱞ ᱠᱚᱨᱮ, ᱦᱤᱱᱫᱤ ᱛᱮ ᱚᱞ ᱠᱟᱱᱟ ᱢᱟᱦᱞᱳ ᱢᱮ ᱢᱟᱦᱟᱞ, ᱫᱚᱝᱜᱚᱞ ᱫᱚ ᱢᱟᱦᱟᱞ, ᱫᱚᱝᱜᱚᱞ ᱠᱚᱨᱮ ᱵᱚᱞᱚᱜᱼᱟ᱾ ᱜᱤᱫᱽᱨᱟᱹ ᱠᱚᱫᱚ ᱠᱩᱞᱦᱤ ᱠᱚ ᱠᱷᱚᱱ ᱟᱨ ᱡᱩᱣᱟᱹᱱ ᱠᱚᱫᱚ ᱫᱚ ᱵᱟᱹᱴᱤᱭᱟᱹ ᱠᱚ ᱠᱷᱚᱱᱮ ᱢᱟᱨᱟᱣ ᱠᱚᱣᱟ᱾ ᱜᱚᱡᱚᱜ ᱫᱚ ᱠᱷᱤᱲᱠᱤ ᱠᱷᱚᱱ ᱵᱚᱞᱚᱜᱼᱟ, ᱫᱩᱣᱟᱹᱨ ᱠᱷᱚᱱ ᱫᱚ ᱚᱠᱚᱭ ᱵᱚᱞᱚᱜᱼᱟ? ᱚᱱᱟ ᱚᱲᱟᱜ ᱨᱮ ᱚᱠᱚᱭ ᱢᱤᱫᱴᱮᱱ ᱢᱚᱡᱽ ᱦᱩᱫᱤᱥ ᱠᱟᱛᱮ ᱵᱚᱞᱚᱜ ᱠᱟᱱ, ᱫᱩᱣᱟᱹᱨ ᱮ ᱴᱷᱚᱯ ᱴᱷᱚᱯᱟ, ᱤᱱᱟᱹ ᱵᱟᱫ ᱩᱱᱤ ᱫᱚᱭ ᱵᱚᱞᱚᱜᱼᱟ᱾ ᱠᱷᱤᱲᱠᱤ ᱢᱟ ᱡᱷᱤᱡ ᱜᱮ ᱛᱟᱦᱮᱱ, ᱠᱷᱤᱲᱠᱤ ᱠᱚᱫᱚ ᱠᱷᱚᱱ ᱫᱚ ᱚᱠᱚᱭ ᱵᱚᱞᱚᱜᱼᱟ? ᱢᱚᱡᱽ ᱦᱚᱲ ᱫᱚ ᱵᱟᱭ ᱵᱚᱞᱚᱜᱼᱟ, ᱠᱩᱢᱵᱽᱲᱩ ᱠᱚ ᱵᱚᱞᱚᱜᱼᱟ ᱠᱷᱤᱲᱠᱤ ᱠᱷᱚᱱ᱾ ᱚᱠᱚᱭ ᱦᱚᱲ ᱵᱮᱜᱚᱨ ᱦᱩᱠᱩᱢ ᱛᱮ ᱵᱷᱤᱛᱨᱤ ᱵᱚᱞᱚᱜ ᱥᱟᱱᱟᱭᱮᱫ ᱠᱚ ᱵᱟᱹᱲᱤᱡ ᱞᱟᱹᱜᱤᱫ, ᱩᱱᱠᱩ ᱜᱮ ᱠᱷᱤᱲᱠᱤ ᱠᱷᱚᱱ ᱠᱚ ᱵᱚᱞᱚᱜᱼᱟ᱾ ᱟᱨ ᱚᱱᱟ ᱤᱭᱟᱹᱛᱮ ᱢᱮᱱᱫᱟ, ᱜᱩᱡᱩᱜ ᱫᱚ ᱠᱷᱤᱲᱠᱤ ᱠᱚᱨᱮ ᱫᱮᱡ ᱨᱟᱠᱟᱵ ᱠᱟᱛᱮ ᱫᱚᱝᱜᱚᱞ ᱨᱮ ᱵᱚᱞᱚᱜᱼᱟ᱾ ᱜᱤᱫᱽᱨᱟᱹ ᱠᱚᱫᱚ ᱠᱩᱞᱦᱤ ᱠᱚ ᱠᱷᱚᱱ ᱟᱨ ᱡᱩᱣᱟᱹᱱ ᱠᱚᱫᱚ ᱫᱚ ᱵᱟᱹᱴᱤᱭᱟᱹ ᱠᱚ ᱠᱷᱚᱱᱮ ᱢᱟᱨᱟᱣ ᱠᱚᱣᱟ᱾ ᱠᱳᱨᱳᱱᱟ ᱚᱠᱛᱮ ᱨᱮᱭᱟᱜ ᱠᱟᱛᱷᱟ ᱠᱚ ᱤᱧ ᱫᱤᱥᱟᱹᱭᱮᱫᱟ᱾ ᱟᱞᱮ ᱱᱤᱭᱟᱹ ᱠᱚ ᱚᱠᱛᱮ ᱨᱮ ᱟᱹᱰᱤ ᱟᱭᱢᱟ ᱡᱟᱭᱜᱟ ᱨᱮ ᱵᱚᱱᱫᱤ ᱢᱮᱱᱟᱜᱼᱟ᱾ ᱟᱨ ᱚᱠᱟ ᱠᱚᱨᱮ ᱜᱤᱫᱽᱨᱟᱹ ᱠᱚ ᱜᱟᱛᱮ ᱵᱟᱲᱟᱜ ᱠᱟᱱ ᱛᱟᱦᱮᱸ ᱠᱟᱱ, ᱯᱷᱤᱞᱰ ᱠᱚ, ᱚᱱᱟ ᱠᱚ ᱱᱤᱥᱩᱱ ᱜᱮᱭᱟ, ᱵᱟᱹᱱᱩᱜ ᱠᱚᱣᱟ ᱚᱱᱟ ᱠᱚᱨᱮ ᱜᱤᱫᱽᱨᱟᱹ ᱠᱚ᱾ ᱤᱱᱟᱹ ᱵᱟᱫ ᱪᱚᱠ ᱪᱟᱣᱨᱟᱦᱟ ᱠᱚᱨᱮ, ᱥᱮ ᱵᱚᱱ ᱢᱮᱱ ᱞᱮᱠᱷᱟᱱ ᱫᱚ ᱵᱟᱹᱴᱤᱭᱟᱹ ᱠᱚᱨᱮ ᱡᱩᱣᱟᱹᱱ ᱠᱚᱲᱟ ᱠᱚᱫᱚ ᱠᱚ ᱧᱟᱯᱟᱢᱚᱜᱼᱟ᱾ ᱚᱸᱰᱮ ᱠᱚ ᱜᱟᱞᱢᱟᱨᱟᱣᱟ, ᱪᱮᱫ ᱠᱚᱪᱚ ᱠᱚ ᱜᱟᱞᱢᱟᱨᱟᱣᱟ᱾ ᱢᱮᱱᱠᱷᱟᱱ ᱱᱤᱛᱚᱜ ᱟᱹᱰᱤ ᱟᱭᱢᱟ ᱡᱟᱭᱜᱟ ᱨᱮ ᱚᱠᱟᱨᱮ ᱵᱚᱱᱫ ᱜᱮ ᱢᱮᱱᱟᱜ, ᱚᱠᱟᱨᱮ ᱞᱚᱠᱰᱟᱣᱩᱱ ᱢᱮᱱᱟᱜ, ᱚᱱᱟ ᱠᱚ ᱡᱟᱭᱜᱟ ᱫᱚ ᱥᱩᱱᱥᱟᱱ ᱜᱮᱭᱟ, ᱚᱱᱟ ᱠᱚ ᱡᱟᱭᱜᱟ ᱫᱚ ᱠᱷᱟᱹᱞᱤ ᱜᱮᱭᱟ᱾ ᱟᱹᱰᱤ ᱟᱭᱢᱟ ᱫᱷᱟᱣ ᱛᱤᱨᱮ ᱫᱚᱥᱟᱨᱟᱜ ᱞᱟᱦᱟᱨ ᱦᱮᱡ ᱮᱱᱟ, ᱩᱱ ᱚᱠᱛᱮ ᱨᱮ ᱡᱟᱣ ᱦᱤᱞᱳᱜ ᱥᱮᱛᱟᱜ ᱛᱤᱨᱮ ᱯᱷᱳᱱ ᱦᱤᱡᱩᱜ ᱠᱟᱱ ᱛᱟᱦᱮᱸ ᱠᱟᱱᱟ, ᱤᱧ ᱫᱚ ᱮᱛᱚᱧ ᱞᱩᱠᱩᱫ ᱢᱟᱨᱟᱜ ᱠᱟᱱ ᱛᱟᱦᱮᱸ ᱠᱟᱱᱟ, ᱱᱤᱛᱚᱜ ᱫᱚ ᱚᱠᱚᱭ ᱜᱚᱡ ᱮᱱᱟ? ᱟᱨ ᱚᱱᱟ ᱨᱮᱠᱚ ᱞᱟᱹᱭᱟ, ᱯᱷᱟᱞᱱᱟ ᱠᱚᱲᱟ, ᱩᱱᱤ ᱠᱚᱲᱟ ᱚᱠᱚᱭ ᱱᱚᱰᱮᱱᱤᱡ ᱮ ᱛᱟᱦᱮᱸ ᱠᱟᱱ, ᱩᱱᱤ ᱫᱚᱭ ᱪᱟᱵᱟᱭᱮᱱᱟ᱾ ᱛᱷᱚᱲᱟ ᱫᱤᱱ ᱞᱟᱦᱟ ᱜᱮ ᱦᱩᱭ ᱫᱟᱲᱮᱭᱟᱜᱼᱟ, ᱯᱟᱥᱮᱡ ᱩᱱᱤ ᱥᱚᱸᱜᱮ ᱤᱧ ᱧᱟᱯᱟᱢ ᱞᱮᱱᱟ, ᱩᱱᱤᱧ ᱧᱮᱞ ᱞᱮᱫᱮᱭᱟ, ᱩᱱᱤ ᱫᱚᱭ ᱪᱟᱵᱟᱭᱮᱱᱟ᱾ ᱫᱤᱱᱟᱹᱢ ᱵᱟᱨᱭᱟ, ᱯᱮᱭᱟ, ᱯᱩᱱᱭᱟ ᱟᱯᱱᱟᱨ ᱧᱮᱞ ᱧᱮᱯᱮᱞ ᱦᱚᱲ, ᱟᱹᱰᱤ ᱥᱩᱨ ᱦᱚᱲ, ᱩᱱᱠᱩ ᱠᱚ ᱪᱟᱵᱟ ᱤᱫᱤᱜ ᱠᱟᱱ ᱛᱟᱦᱮᱸ ᱠᱟᱱᱟ ᱥᱩᱨ ᱫᱤᱱ ᱞᱟᱦᱟ ᱜᱮ᱾ ᱱᱚᱰᱮ ᱢᱮᱱ ᱮᱫᱟ, ᱜᱤᱫᱽᱨᱟᱹ ᱠᱚᱫᱚ ᱠᱩᱞᱦᱤ ᱠᱚ ᱠᱷᱚᱱ ᱟᱨ ᱡᱩᱣᱟᱹᱱ ᱠᱚᱫᱚ ᱫᱚᱵᱟᱹᱴᱤ ᱠᱷᱚᱱ ᱠᱚ ᱢᱟᱨᱟᱣ ᱚᱪᱚᱜᱼᱟ᱾ ᱟᱨ ᱡᱮᱨᱮᱢᱤᱭᱟ 9ᱟᱜ ᱯᱩᱛᱷᱤ 22ᱟᱜ ᱠᱟᱹᱞᱤ ᱨᱮ ᱪᱮᱫ ᱢᱮᱱᱫᱟ? ᱦᱚᱲ ᱠᱚᱣᱟᱜ ᱢᱟᱹᱲᱤ ᱫᱚ ᱵᱤᱞᱟᱹᱱ ᱴᱟᱺᱰᱤ ᱨᱮ ᱜᱩᱨ ᱟᱠᱟᱱ ᱛᱟᱦᱮᱱᱟ, ᱜᱩᱨᱤᱡ ᱞᱮᱠᱟ᱾ ᱵᱤᱞᱟᱹᱱ ᱴᱟᱺᱰᱤ ᱨᱮ ᱢᱟᱹᱲᱤ ᱫᱚ, ᱜᱚᱡ ᱦᱚᱲᱟᱜ ᱢᱟᱹᱲᱤ, ᱚᱱᱟ ᱫᱚ ᱜᱩᱨ ᱟᱠᱟᱱ ᱛᱟᱦᱮᱱᱟ ᱜᱩᱨᱤᱡ ᱞᱮᱠᱟ᱾ ᱟᱵᱚ ᱛᱤᱱᱟᱹᱜ ᱦᱚᱲ ᱟᱛᱳ ᱨᱮᱱ ᱠᱟᱱ ᱵᱚᱱ, ᱴᱟᱺᱰᱤ ᱨᱮ ᱪᱮᱫ ᱞᱮᱠᱟ ᱵᱚᱱ ᱧᱮᱞ ᱟᱠᱟᱫᱟ? ᱛᱤᱨᱮ ᱜᱟᱹᱭ ᱰᱟᱝᱨᱟ ᱜᱩᱯᱤ ᱵᱚᱱ ᱤᱫᱤ ᱠᱚᱣᱟ, ᱜᱟᱹᱭ ᱰᱟᱝᱨᱟ ᱛᱤᱨᱮ ᱚᱸᱰᱮ ᱠᱷᱚᱱᱮᱢ ᱞᱟᱜᱟᱭᱮᱭᱟ, ᱛᱚᱵᱮ ᱦᱟᱸᱰᱮ ᱜᱩᱨᱤᱡ ᱮᱢ ᱧᱮᱞᱟ, ᱱᱟᱸᱰᱮ ᱜᱩᱨᱤᱡ ᱮᱢ ᱧᱮᱞᱟ, ᱱᱟᱸᱰᱮ ᱜᱩᱨᱤᱡ ᱮᱢ ᱧᱮᱞᱟ, ᱡᱚᱛᱚ ᱡᱟᱭᱜᱟ ᱨᱮ ᱜᱩᱨᱤᱡ ᱮᱢ ᱧᱮᱞᱟ᱾ ᱚᱱᱮ ᱚᱱᱠᱟ ᱜᱚᱡ ᱦᱚᱲᱟᱜ ᱢᱟᱹᱲᱤ ᱛᱟᱦᱮᱱᱟ, ᱚᱱᱟ ᱜᱩᱨᱤᱡ ᱞᱮᱠᱟ᱾ ᱟᱨᱮ ᱢᱮᱱ ᱮᱫᱟ, ᱤᱨᱚᱜ ᱤᱡ ᱛᱟᱭᱚᱢ ᱨᱮ ᱵᱤᱸᱰᱟᱹ ᱠᱚ ᱞᱮᱠᱟᱜᱮ, ᱟᱨ ᱚᱱᱟ ᱠᱚᱫᱚ ᱪᱤᱞᱤ ᱜᱮ ᱵᱟᱠᱚ ᱡᱟᱨᱣᱟᱭᱟ᱾ ᱪᱮᱫ ᱞᱮᱠᱟ ᱟᱵᱚ ᱫᱚ ᱠᱷᱮᱛ ᱨᱮ ᱟᱵᱚ ᱫᱚ ᱦᱩᱲᱩ ᱵᱚᱱ ᱤᱨᱟ, ᱟᱨ ᱤᱱᱟᱹ ᱵᱟᱫ ᱠᱟᱛᱮ ᱚᱱᱟ ᱵᱤᱸᱰᱟᱹ ᱵᱤᱸᱰᱟᱹ ᱠᱟᱛᱮ ᱛᱟᱭᱚᱢ ᱥᱮᱫ ᱵᱚᱱ ᱫᱚᱦᱚ ᱠᱟᱜᱼᱟ, ᱦᱮᱸ ᱥᱮ ᱵᱟᱝ? ᱢᱟ ᱱᱟᱦᱟᱜ ᱫᱤᱥᱟᱹᱭ ᱯᱮ, ᱚᱠᱟᱴᱟᱜ ᱥᱳᱥᱟᱞ ᱢᱤᱰᱤᱭᱟ ᱨᱮ ᱟᱯᱮ ᱯᱤᱠᱪᱟᱨ ᱯᱮ ᱧᱮᱞ ᱞᱮᱫ, ᱜᱚᱡ ᱦᱚᱲ ᱢᱤᱫ ᱴᱷᱮᱱ ᱢᱮᱱᱟᱜ ᱠᱚᱣᱟ ᱜᱟᱰᱟ ᱟᱲᱮ ᱨᱮ, ᱟᱨ ᱟᱹᱰᱤ ᱟᱭᱢᱟ ᱡᱟᱭᱜᱟ ᱨᱮᱫᱚ ᱠᱚ ᱛᱷᱟᱨ ᱛᱷᱟᱨ ᱢᱮᱱᱟᱜ ᱠᱚᱣᱟ᱾ ᱟᱹᱰᱤ ᱟᱭᱢᱟ ᱦᱚᱲ ᱛᱷᱟᱨ ᱟᱠᱟᱫ ᱠᱚᱣᱟ ᱠᱚ ᱩᱱᱠᱩ ᱫᱚ᱾ ᱩᱱᱟᱹᱜ ᱜᱮ ᱦᱚᱲ ᱠᱚ ᱜᱚᱡ ᱠᱟᱱᱟ᱾ ᱮᱠᱟᱞᱛᱮ ᱱᱚᱝᱠᱟᱢ ᱟᱹᱭᱠᱟᱹᱣ ᱠᱮᱭᱟ, ᱤᱨᱚᱜ ᱤᱡ ᱛᱟᱭᱚᱢ ᱨᱮ ᱵᱤᱸᱰᱟᱹ ᱠᱚ ᱚᱱᱟ ᱛᱚᱞ ᱟᱠᱟᱱ ᱞᱮᱠᱟ, ᱚᱱᱮ ᱚᱱᱠᱟ ᱜᱚᱡ ᱦᱚᱲᱟᱜ ᱢᱟᱹᱲᱤ ᱠᱚ ᱦᱩᱭᱩᱜᱼᱟ᱾ ᱟᱨ ᱚᱱᱟ ᱠᱚᱫᱚ ᱪᱤᱞᱤ ᱜᱮ ᱵᱟᱠᱚ ᱡᱟᱨᱣᱟᱭᱟ᱾ ᱚᱠᱚᱭᱮ ᱡᱟᱨᱣᱟᱭᱟ? ᱛᱤᱱᱟᱹᱜ ᱦᱚᱲᱮᱢ ᱡᱟᱨᱣᱟᱭᱮᱭᱟ? ᱮᱴᱟᱜ ᱡᱟᱭᱜᱟ ᱨᱮ ᱱᱚᱝᱠᱟ ᱚᱞ ᱟᱠᱟᱱᱟ ᱡᱮ ᱩᱱᱤ ᱤᱫᱤ ᱠᱟᱛᱮ ᱚᱠᱟᱨᱮ ᱛᱚᱯᱟᱭᱮᱭᱟ? ᱛᱚᱯᱟ ᱡᱟᱭᱜᱟ ᱨᱮ ᱴᱷᱟᱹᱭ ᱵᱟᱹᱱᱩᱜᱼᱟ᱾ ᱟᱫᱚᱢ ᱠᱚᱫᱚ ᱠᱚ ᱡᱮᱨᱮᱫ ᱠᱚᱣᱟ, ᱩᱱᱤ ᱡᱮᱨᱮᱫ ᱞᱟᱹᱜᱤᱫ ᱥᱟᱦᱟᱱ ᱵᱟᱹᱱᱩᱜᱼᱟ᱾ ᱟᱨ ᱚᱱᱟᱛᱮ ᱪᱮᱫ ᱠᱚ ᱪᱤᱠᱟᱹ ᱠᱮᱫᱟ? ᱟᱹᱰᱤ ᱟᱭᱢᱟ ᱦᱚᱲ ᱫᱚ ᱩᱱᱠᱩ ᱫᱚ ᱢᱟᱹᱲᱤ ᱠᱚ ᱤᱫᱤ ᱠᱮᱫᱟ ᱟᱨ ᱜᱟᱰᱟ ᱨᱮ ᱩᱱᱠᱩ ᱫᱚᱠᱚ ᱵᱚᱦᱮᱞ ᱜᱚᱫ ᱠᱟᱫᱟ᱾ ᱱᱚᱝᱠᱟ ᱦᱚᱸ ᱦᱩᱭ ᱠᱟᱱᱟ᱾ ᱡᱮᱨᱮᱢᱟᱭᱟ 16 ᱟᱜ ᱦᱟᱹᱴᱤᱧ ᱨᱮᱭᱟᱜ 4 ᱟᱜ ᱠᱟᱹᱞᱤ ᱨᱮ ᱪᱮᱫ ᱮ ᱢᱮᱱ ᱮᱫᱟ? ᱚᱠᱟᱴᱟᱜ ᱠᱟᱹᱭ ᱯᱨᱚᱡᱟ ᱠᱚ ᱠᱟᱹᱭ ᱠᱮᱫ, ᱚᱱᱟ ᱨᱮᱭᱟᱜ ᱥᱟᱹᱡᱟᱹᱭ ᱞᱮᱠᱟᱛᱮ ᱪᱮᱫ ᱩᱱᱤ ᱫᱚᱭ ᱢᱮᱱ ᱮᱫᱟ? ᱡᱮᱨᱮᱢᱟᱭᱟ 16 ᱦᱟᱹᱴᱤᱧ 4 ᱟᱜ ᱠᱟᱹᱞᱤ ᱨᱮ, ᱩᱱᱠᱩ ᱫᱚ ᱜᱚᱜᱚᱡ ᱨᱳᱜᱽ ᱠᱚᱛᱮ ᱠᱚ ᱜᱩᱡᱩᱜᱼᱟ, ᱩᱱᱠᱩ ᱞᱟᱹᱜᱤᱫ ᱫᱚ ᱵᱟᱠᱚ ᱦᱚᱢᱚᱨᱟ ᱟᱨ ᱵᱟᱠᱚ ᱛᱚᱯᱟ ᱠᱚᱣᱟ᱾ ᱩᱱᱠᱩ ᱫᱚ ᱚᱛ ᱪᱮᱛᱟᱱ ᱨᱮ ᱜᱩᱨᱤᱡ ᱞᱮᱠᱟ ᱠᱚ ᱦᱩᱭᱩᱜᱼᱟ᱾ ᱩᱱᱠᱩ ᱫᱚ ᱛᱟᱨᱣᱟᱲᱤ ᱟᱨ ᱨᱮᱸᱜᱮᱡ ᱛᱮᱠᱚ ᱜᱩᱡᱩᱜᱼᱟ, ᱟᱨ ᱩᱱᱠᱩᱣᱟᱜ ᱢᱟᱹᱲᱤ ᱠᱚᱫᱚ ᱪᱚᱴ ᱨᱮᱱ ᱪᱮᱬᱮ ᱠᱚ ᱟᱨ ᱚᱛ ᱨᱮᱱ ᱡᱟᱱᱣᱟᱨ ᱠᱚ ᱞᱟᱹᱜᱤᱫ ᱡᱚᱢᱟᱜ ᱜᱮ ᱦᱩᱭᱩᱜᱼᱟ᱾ ᱡᱮᱨᱮᱢᱤᱭᱟ 16 ᱟᱜ ᱦᱟᱹᱴᱤᱧ 4 ᱟᱜ ᱠᱟᱹᱞᱤ ᱨᱮ ᱱᱚᱣᱟ ᱫᱚ ᱚᱞ ᱟᱠᱟᱱᱟ᱾ ᱱᱤᱛ ᱫᱚ ᱚᱱᱟ ᱥᱳᱥᱟᱞ ᱢᱤᱰᱤᱭᱟ ᱨᱮ ᱚᱠᱟᱴᱟᱜ ᱯᱤᱠᱪᱟᱨ ᱯᱮ ᱫᱤᱥᱟᱹᱭᱮᱫ ᱠᱟᱱ, ᱚᱱᱟ ᱫᱤᱥᱟᱹᱭ ᱛᱟᱵᱚᱱ ᱯᱮ᱾ ᱪᱮᱫ ᱞᱮᱠᱟ ᱢᱟᱹᱲᱤ ᱠᱚᱫᱚ ᱢᱮᱱᱟᱜᱼᱟ, ᱪᱮᱫ ᱞᱮᱠᱟ ᱪᱮᱬᱮ ᱠᱚ ᱩᱰᱟᱹᱣ ᱵᱟᱲᱟᱭ ᱠᱟᱱᱟ ᱚᱱᱟ ᱪᱮᱛᱟᱱ ᱨᱮ, ᱟᱨ ᱠᱚ ᱥᱚᱜᱟᱜ ᱮᱫ ᱠᱚᱣᱟ ᱩᱱᱠᱩ ᱫᱚ᱾ ᱪᱮᱫ ᱞᱮᱠᱟ ᱥᱮᱛᱟ ᱠᱚ ᱚᱱᱟ ᱵᱮᱲᱦᱟᱭ ᱛᱮ ᱢᱮᱱᱟᱜ ᱠᱚᱣᱟ, ᱩᱱᱠᱩ ᱚᱱᱟ ᱞᱟᱥ ᱥᱚᱸᱜᱮ ᱩᱱᱠᱩ ᱫᱚᱠᱚ, ᱪᱮᱫ ᱢᱮᱛᱟᱜ ᱠᱟᱱᱟ, ᱩᱱᱠᱩ ᱫᱚᱠᱚ ᱜᱟᱛᱮᱜ ᱠᱟᱱᱟ᱾ ᱟᱵᱚ ᱱᱚᱣᱟ ᱡᱩᱜᱽ ᱨᱮᱱ ᱦᱚᱲ ᱱᱚᱣᱟ ᱠᱚ ᱡᱤᱱᱤᱥ ᱵᱚᱱ ᱧᱮᱞ ᱟᱠᱟᱫᱟ᱾ ᱱᱚᱣᱟ ᱠᱚ ᱯᱩᱛᱷᱤ ᱛᱮᱨᱮᱧ ᱯᱟᱲᱦᱟᱣᱮᱫ ᱠᱟᱱ ᱛᱟᱦᱮᱸ ᱠᱟᱱᱟ᱾ ᱪᱮᱫ ᱟᱵᱚ ᱦᱚᱸ ᱩᱱᱠᱩ ᱡᱤᱦᱩᱫᱤ ᱦᱚᱲ ᱠᱚ ᱞᱮᱠᱟ ᱤᱥᱥᱚᱨ ᱵᱤᱨᱩᱫᱷ ᱨᱮᱵᱚᱱ ᱠᱟᱹᱭ ᱠᱟᱫᱟ ᱟᱨ ᱚᱱᱟ ᱨᱮᱭᱟᱜ ᱥᱟᱹᱡᱟᱹᱭ ᱞᱮᱠᱟᱛᱮ ᱟᱵᱚ ᱫᱚ ᱱᱚᱣᱟ ᱠᱚ ᱦᱮᱡ ᱯᱟᱲᱟᱣ ᱟᱠᱟᱫ ᱵᱚᱱᱟ ᱥᱮ ᱪᱮᱫ? ᱡᱩᱫᱤ ᱵᱚᱱ ᱟᱴᱠᱟᱨᱮᱫ ᱠᱟᱱ ᱠᱷᱟᱱ, ᱦᱮᱸ, ᱟᱞᱮ ᱦᱚᱸ ᱱᱚᱝᱠᱟᱱᱟᱜ ᱞᱮ ᱠᱟᱹᱭ ᱠᱟᱫᱟ, ᱟᱨ ᱚᱱᱟ ᱞᱮᱠᱟ ᱛᱮᱜᱮ ᱦᱩᱭ ᱫᱟᱲᱮᱭᱟᱜᱼᱟ ᱯᱟᱥᱮᱡ ᱱᱚᱣᱟ ᱥᱟᱹᱡᱟᱹᱭ ᱫᱚ ᱦᱮᱡ ᱠᱟᱱᱟ᱾ ᱵᱟᱹᱧ ᱢᱮᱱᱫᱟ ᱚᱱᱟ ᱨᱮᱭᱟᱜ ᱥᱟᱹᱡᱟᱹᱭ ᱠᱟᱱ ᱜᱮᱭᱟ᱾ ᱡᱩᱫᱤ ᱱᱚᱣᱟ ᱯᱩᱛᱷᱤ ᱨᱮ ᱚᱠᱟ ᱚᱞ ᱟᱠᱟᱱ ᱚᱱᱟ ᱠᱟᱛᱷᱟ ᱞᱮᱠᱟ ᱡᱩᱫᱤ ᱟᱵᱚᱣᱟᱜ ᱠᱟᱛᱷᱟ ᱦᱚᱸ ᱯᱟᱱᱛᱤᱜ ᱠᱟᱱ ᱠᱷᱟᱱ ᱥᱮ ᱚᱱᱟ ᱵᱚᱱ ᱟᱴᱠᱟᱨ ᱮᱫᱟ ᱡᱮ ᱤᱥᱥᱚᱨ ᱵᱟ ᱥᱟᱹᱨᱤᱜᱮ ᱵᱟᱭᱵᱮᱞ ᱨᱮ ᱚᱠᱟᱴᱟᱜ ᱡᱮᱨᱮᱢᱤᱭᱟ ᱦᱚᱛᱮ ᱛᱮᱢ ᱨᱚᱲ ᱟᱠᱟᱫ, ᱴᱷᱤᱠ ᱚᱱᱠᱟᱱᱟᱜ ᱠᱟᱹᱭ ᱜᱮ ᱟᱞᱮ ᱫᱚᱞᱮ ᱠᱟᱹᱭ ᱟᱠᱟᱫᱟ, ᱛᱚᱵᱮ ᱫᱚ ᱪᱮᱫ ᱚᱱᱟ ᱠᱷᱚᱱ ᱩᱰᱩᱠᱚᱜ ᱞᱟᱹᱜᱤᱫ ᱫᱚᱵᱚᱱ ᱪᱤᱠᱟᱭᱟ? ᱥᱟᱹᱡᱟᱹᱭ ᱠᱷᱚᱱ ᱩᱰᱩᱠᱚᱜ ᱩᱯᱟᱹᱭ, ᱚᱱᱟ ᱫᱚ ᱵᱚᱱ ᱧᱮᱞ ᱞᱮᱠᱷᱟᱱ ᱡᱮᱨᱮᱢᱤᱭᱟ 3 ᱟᱜ ᱦᱟᱹᱴᱤᱧ 12 ᱟᱜ ᱠᱟᱹᱞᱤ ᱨᱮ ᱟᱨ 18 ᱟᱜ ᱦᱟᱹᱴᱤᱧ 7 ᱟᱨ 8 ᱟᱨ 11 ᱟᱜ ᱠᱟᱹᱞᱤ ᱨᱮ, ᱱᱚᱣᱟ ᱯᱮᱱᱮ ᱡᱟᱭᱜᱟ ᱨᱮ ᱚᱠᱟᱴᱟᱜ ᱚᱞ ᱟᱠᱟᱱ, ᱚᱱᱟ ᱫᱚ ᱱᱚᱣᱟ ᱠᱟᱱ ᱜᱮᱭᱟ, ᱡᱮᱢᱚᱱ ᱵᱟᱹᱲᱤᱡᱟᱜ ᱠᱷᱚᱱ ᱵᱚᱱ ᱯᱟᱹᱪ ᱨᱩᱣᱟᱹᱲᱚᱜ᱾ ᱚᱠᱟ ᱠᱚ ᱠᱟᱹᱭ ᱵᱟᱵᱚᱫ ᱛᱮ ᱤᱧ ᱞᱟᱹᱭᱟᱫ ᱵᱚᱱᱟ, ᱚᱱᱟ ᱠᱷᱚᱱ ᱡᱮᱢᱚᱱ ᱟᱵᱚ ᱫᱚᱵᱚᱱ ᱯᱟᱹᱪ ᱨᱩᱣᱟᱹᱲᱚᱜ᱾ ᱛᱚᱵᱮ ᱟᱹᱱᱤᱡ ᱜᱮ ᱚᱱᱟ ᱵᱟᱹᱲᱤᱡᱟᱜ ᱠᱷᱚᱱ, ᱥᱟᱹᱡᱟᱹᱭ ᱠᱷᱚᱱ, ᱢᱩᱥᱠᱤᱞ ᱚᱠᱟ ᱦᱮᱡ ᱯᱟᱲᱟᱣ ᱟᱠᱟᱱ, ᱚᱱᱟ ᱠᱷᱚᱱ ᱟᱵᱚ ᱫᱚᱵᱚᱱ ᱩᱰᱩᱠ ᱫᱟᱲᱮᱭᱟᱜᱼᱟ᱾ ᱟᱨ ᱛᱮᱥᱟᱨᱟᱜ ᱦᱟᱹᱴᱤᱧ 13 ᱟᱜ ᱠᱟᱹᱞᱤ ᱨᱮ ᱪᱮᱫ ᱚᱞ ᱟᱠᱟᱱᱟ ᱚᱸᱰᱮ ᱫᱚ? ᱟᱯᱱᱟᱨᱟᱜ ᱜᱷᱟᱹᱴ ᱠᱚᱵᱚᱱ ᱟᱸᱜᱚᱪ ᱢᱟ᱾ ᱟᱵᱚ ᱚᱠᱟᱴᱟᱜ ᱤᱥᱥᱚᱨ ᱵᱤᱨᱩᱫᱷ ᱨᱮᱵᱚᱱ ᱠᱟᱹᱭ ᱠᱟᱫ, ᱚᱱᱟ ᱵᱚᱱ ᱟᱸᱜᱚᱪ ᱢᱟ ᱟᱨ ᱵᱚᱱ ᱢᱮᱱ ᱢᱟ, "ᱤᱥᱥᱚᱨ ᱵᱟᱵᱟ, ᱟᱢ ᱵᱤᱨᱩᱫᱷ ᱨᱮ ᱟᱞᱮ ᱫᱚᱞᱮ ᱠᱟᱹᱭ ᱠᱟᱫᱟ, ᱟᱞᱮᱭᱟᱜ ᱠᱟᱹᱭ ᱠᱷᱚᱱ ᱟᱞᱮ ᱫᱚᱞᱮ ᱠᱟᱥᱛᱟᱜ ᱠᱟᱱᱟ, ᱟᱢ ᱜᱮᱢ ᱤᱠᱟᱹ ᱠᱟᱛᱟᱞᱮᱭᱟ, ᱟᱞᱮᱭᱟᱜ ᱠᱟᱹᱭ ᱠᱚᱢ ᱤᱠᱟᱹᱭ ᱛᱟᱞᱮᱭᱟ᱾" ᱟᱨ ᱯᱩᱱᱟᱜ ᱦᱟᱹᱴᱤᱧ ᱨᱮᱭᱟᱜ 1 ᱠᱟᱹᱞᱤ ᱨᱮ ᱪᱮᱫ ᱵᱚᱱ ᱧᱮᱞ ᱮᱫᱟ? ᱤᱥᱥᱚᱨ ᱥᱟᱢᱟᱝ ᱠᱷᱚᱱ ᱦᱤᱨᱠᱷᱟᱹᱣᱟᱜ ᱠᱚ ᱚᱪᱚᱜ ᱜᱤᱰᱤ ᱠᱟᱜ ᱟᱨ ᱩᱱᱤ ᱠᱷᱚᱱ ᱵᱟᱝ ᱜᱷᱟᱸᱡᱮᱲᱚᱜ᱾ ᱮᱠᱮᱱ ᱟᱵᱚᱣᱟᱜ ᱵᱟᱹᱲᱤᱡᱟᱜ ᱠᱷᱚᱱ ᱯᱟᱹᱪ ᱨᱩᱣᱟᱹᱲᱚᱜ ᱢᱚᱛᱚ ᱫᱚ ᱵᱟᱝ, ᱟᱵᱚᱣᱟᱜ ᱵᱟᱹᱲᱤᱡᱟᱜ ᱠᱚ ᱟᱸᱜᱚᱪ ᱢᱚᱛᱚ ᱫᱚ ᱵᱟᱝ, ᱵᱤᱪᱠᱚᱢ ᱚᱠᱟᱴᱟᱜ ᱠᱟᱹᱭ ᱤᱥᱥᱚᱨ ᱵᱟᱵᱟ ᱮ ᱦᱤᱨᱠᱷᱟᱹᱣᱟ ᱟᱨ ᱚᱠᱟᱴᱟᱜ ᱠᱟᱹᱭ ᱠᱟᱨᱚᱱ ᱛᱮ ᱩᱱᱤ ᱫᱚ ᱥᱟᱹᱡᱟᱹᱭ ᱟᱵᱚ ᱠᱚ ᱛᱟᱞᱟᱨᱮ ᱥᱮ ᱦᱩᱭ ᱦᱚᱪᱚ ᱟᱠᱟᱫ ᱥᱮ ᱟᱵᱚ ᱠᱚ ᱛᱟᱞᱟᱨᱮ ᱚᱱᱠᱟᱱᱟᱜ ᱥᱟᱹᱡᱟᱹᱭ ᱫᱚ ᱦᱮᱡ ᱵᱚᱞᱚ ᱟᱠᱟᱱ, ᱚᱱᱠᱟᱱᱟᱜ ᱠᱟᱹᱭ ᱠᱚ ᱟᱵᱚ ᱥᱟᱢᱟᱝ ᱠᱷᱚᱱ ᱟᱵᱚ ᱫᱚ ᱚᱪᱚᱜ ᱜᱤᱰᱤ ᱠᱟᱜ ᱦᱩᱭᱩᱜ ᱛᱟᱵᱚᱱᱟ᱾ ᱟᱵᱚ ᱠᱷᱚᱱ ᱥᱟᱺᱜᱤᱧ ᱦᱩᱭᱩᱜ ᱛᱟᱵᱚᱱᱟ, ᱩᱰᱩᱠ ᱜᱤᱰᱤ ᱠᱟᱜ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚ ᱫᱚ ᱚᱱᱟ ᱥᱟᱹᱡᱟᱹᱭ ᱠᱷᱚᱱ ᱵᱚᱱ ᱩᱰᱩᱠ ᱫᱟᱲᱮᱭᱟᱜᱼᱟ᱾ ᱟᱨ ᱛᱤᱱ ᱫᱷᱟᱹᱵᱤᱡ ᱟᱵᱚ ᱫᱚ ᱚᱱᱟ ᱠᱚ ᱠᱟᱹᱭ ᱠᱚ ᱥᱮ ᱵᱟᱹᱲᱤᱡ ᱠᱟᱹᱢᱤ ᱠᱚ ᱟᱵᱚ ᱠᱷᱚᱱ ᱵᱟᱵᱚᱱ ᱚᱪᱚᱜ ᱜᱤᱰᱤᱭᱟ, ᱛᱚᱵᱮ ᱟᱵᱚ ᱫᱚ ᱚᱱᱟ ᱢᱩᱥᱠᱤᱞᱟᱜ ᱠᱷᱚᱱ ᱚᱦᱚ ᱵᱚᱱ ᱩᱰᱩᱠ ᱫᱟᱲᱮ ᱞᱮᱱᱟ᱾ ᱟᱨ ᱚᱱᱟ ᱥᱟᱶ ᱥᱟᱶᱛᱮ ᱚᱠᱟᱴᱟᱜ ᱤᱥᱥᱚᱨ ᱵᱟᱵᱟᱣᱟᱜ ᱥᱟᱱᱟ ᱡᱚᱝᱟᱜ ᱠᱟᱱᱟ, ᱤᱥᱥᱚᱨ ᱵᱟᱵᱟᱣᱟᱜ ᱦᱚᱨ ᱠᱟᱱᱟ, ᱚᱱᱟ ᱠᱷᱚᱱ ᱡᱮᱢᱚᱱ ᱵᱟᱵᱚᱱ ᱜᱷᱟᱸᱡᱮᱲᱚᱜ, ᱚᱱᱟ ᱨᱮᱱᱟᱜ ᱢᱚᱛᱞᱚᱵ ᱠᱤ ᱦᱟᱱᱛᱮ ᱱᱟᱛᱮ ᱡᱮᱢᱚᱱ ᱵᱟᱵᱚᱱ ᱪᱟᱞᱟᱜ, ᱥᱤᱫᱷᱟᱹ ᱚᱠᱟᱴᱟᱜ ᱥᱩᱬᱤᱡ ᱦᱚᱨ ᱨᱮ ᱟᱵᱚ ᱫᱚ ᱞᱟᱦᱟᱜ ᱞᱟᱹᱜᱤᱫ ᱤᱥᱥᱚᱨ ᱵᱟᱵᱟ ᱮ ᱢᱮᱱ ᱟᱠᱟᱣᱟᱫ ᱵᱚᱱᱟ, ᱥᱚᱱᱚᱛ ᱡᱤᱣᱤ ᱮ ᱟᱹᱭᱩᱨᱮᱫ ᱵᱚᱱᱟ, ᱚᱱᱟ ᱟᱹᱭᱩᱨ ᱛᱮ ᱡᱮᱢᱚᱱ ᱵᱚᱱ ᱞᱟᱦᱟ ᱤᱫᱤᱜ ᱢᱟ᱾ ᱟᱨ ᱯᱩᱱᱟᱜ ᱦᱟᱹᱴᱤᱧ ᱨᱮᱭᱟᱜ 14ᱟᱜ ᱠᱟᱹᱞᱤ ᱨᱮ ᱥᱟᱹᱡᱟᱹᱭ ᱠᱷᱚᱱ ᱩᱰᱩᱠᱚᱜ ᱩᱯᱟᱹᱭ ᱫᱚ ᱠᱟᱱᱟ ᱵᱟᱹᱲᱤᱡᱟᱜ ᱠᱷᱚᱱ ᱢᱚᱱ ᱟᱹᱨᱩᱵ ᱥᱟᱯᱷᱟ᱾ ᱡᱮᱢᱚᱱ ᱟᱵᱚ ᱫᱚ ᱵᱟᱹᱲᱤᱡᱟᱜ ᱠᱷᱚᱱ ᱢᱚᱱᱮ ᱵᱚᱱ ᱟᱹᱨᱩᱵ ᱥᱟᱯᱷᱟᱭ ᱛᱟᱵᱚᱱ᱾ ᱟᱵᱚ ᱫᱚ ᱟᱹᱨᱩᱵ ᱥᱟᱯᱷᱟ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱵᱟᱭᱵᱮᱞᱮ ᱢᱮᱱᱫᱟ, ᱯᱨᱚᱵᱷᱩ ᱡᱤᱥᱩ ᱢᱟᱥᱤᱭᱟᱜ ᱢᱟᱭᱟᱢ ᱫᱚ ᱟᱵᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱟᱵᱚ ᱵᱚᱱ ᱠᱚᱭ ᱢᱟ, ᱤᱥᱚᱨ ᱵᱟᱵᱟ, ᱟᱞᱮ ᱞᱮ ᱠᱟᱹᱭ ᱠᱟᱫᱟ, ᱟᱞᱮ ᱞᱮ ᱵᱟᱹᱲᱤᱡ ᱟᱠᱟᱫᱟ, ᱟᱞᱮ ᱟᱢᱟᱜ ᱦᱚᱨ ᱠᱷᱚᱱ ᱞᱮ ᱜᱟᱸᱡᱮᱲ ᱟᱠᱟᱱᱟ, ᱟᱢᱟᱜ ᱠᱟᱛᱷᱟ ᱠᱚᱞᱮ ᱦᱮᱱᱚᱥᱛᱟᱣ ᱟᱠᱟᱫᱟ᱾ ᱮ ᱥᱩᱱᱚᱥᱥᱚ ᱵᱟᱵᱟ, ᱚᱱᱟ ᱠᱟᱹᱭ ᱠᱚ ᱤᱠᱟᱹ ᱠᱟᱛᱟᱞᱮᱢ᱾ ᱮ ᱥᱩᱱᱚᱥᱥᱚ ᱵᱟᱵᱟ, ᱟᱞᱮ ᱚᱱᱟ ᱠᱚ ᱵᱟᱹᱲᱤᱡᱟᱜ ᱠᱷᱚᱱ ᱟᱢᱜᱮ ᱟᱹᱨᱩᱵ ᱥᱟᱯᱷᱟ ᱞᱮᱢ ᱟᱢᱟᱜ ᱥᱩᱱᱚᱛ ᱢᱟᱭᱟᱢ ᱛᱮ, ᱟᱢᱨᱮᱱ ᱥᱩᱱᱚᱛ ᱡᱤᱣᱤ ᱨᱮᱭᱟᱜ ᱫᱟᱲᱮ ᱛᱮ ᱚᱱᱟ ᱠᱚ ᱠᱷᱚᱱ ᱟᱢᱜᱮ ᱥᱟᱯᱷᱟ ᱞᱮᱢ᱾ ᱟᱨ ᱡᱟᱹᱨᱩᱲ ᱤᱥᱚᱨ ᱵᱟᱵᱟ ᱫᱚ ᱟᱵᱚ ᱚᱱᱠᱟᱱᱟᱜ ᱵᱟᱹᱲᱤᱡᱟᱜ ᱠᱷᱚᱱ ᱟᱵᱚ ᱫᱚ ᱮ ᱥᱟᱯᱷᱟ ᱵᱚᱱᱟ᱾ ᱟᱨ ᱚᱱᱠᱟ ᱞᱮᱠᱟᱛᱮ ᱟᱵᱚ ᱫᱚ ᱚᱱᱟ ᱥᱟᱹᱡᱟᱹᱭ, ᱚᱠᱟᱴᱟᱜ ᱥᱟᱹᱡᱟᱹᱭ ᱟᱵᱚ ᱨᱮ ᱦᱮᱡ ᱵᱚᱞᱚ ᱟᱠᱟᱱ, ᱚᱱᱟ ᱠᱷᱚᱱ ᱵᱚᱱ ᱩᱰᱩᱠ ᱫᱟᱲᱮᱭᱟᱜᱼᱟ᱾ ᱤᱧ ᱵᱩᱡᱽ ᱨᱮ ᱯᱟᱥᱮᱡ ᱟᱯᱮ ᱱᱚᱣᱟ ᱚᱠᱟ ᱠᱚ ᱠᱟᱛᱷᱟ ᱯᱮ ᱟᱸᱡᱚᱢᱮᱫ ᱠᱷᱟᱱ, ᱡᱟᱹᱨᱩᱲ ᱡᱟᱦᱟᱱᱟᱜ ᱵᱟᱝ ᱡᱟᱦᱟᱱᱟᱜ ᱠᱟᱛᱷᱟ ᱫᱚ ᱤᱥᱚᱨ ᱵᱟᱵᱟ ᱟᱯᱮ ᱥᱚᱸᱜᱮ ᱜᱟᱞᱢᱟᱨᱟᱣ ᱟᱠᱟᱫᱟ᱾ ᱟᱫᱚ ᱱᱚᱣᱟ ᱚᱠᱛᱮ ᱨᱮ, ᱚᱠᱟᱴᱟᱜ ᱚᱠᱛᱮ ᱨᱮ ᱟᱵᱚ ᱫᱚ ᱟᱹᱰᱤ ᱟᱭᱢᱟ ᱨᱚᱠᱚᱢ ᱢᱩᱥᱠᱤᱞᱟᱜ ᱛᱮ ᱟᱵᱚ ᱫᱚᱵᱚᱱ ᱢᱩᱥᱠᱤᱞ ᱟᱠᱟᱱᱟ, ᱥᱮ ᱟᱵᱚ ᱵᱮᱲᱦᱟᱭ ᱛᱮ ᱚᱱᱠᱟᱱᱟᱜ ᱢᱩᱥᱠᱤᱞᱟᱜ ᱵᱚᱱ ᱧᱮᱞᱮᱫ ᱠᱟᱱᱟ, ᱫᱮᱞᱟ ᱵᱚᱱ ᱟᱵᱚ ᱟᱯᱱᱟᱨ ᱛᱮᱵᱚᱱ ᱵᱤᱰᱟᱹᱜ ᱢᱟ᱾ ᱟᱵᱚᱣᱟᱜ ᱥᱚᱢᱟᱡᱽ ᱨᱮᱭᱟᱜ ᱫᱚᱥᱟ ᱠᱚᱵᱚᱱ ᱵᱤᱰᱟᱹᱣ ᱢᱟ᱾ ᱪᱮᱫ ᱟᱵᱚ ᱦᱚᱸ ᱱᱩᱠᱩ ᱡᱤᱦᱩᱫᱤ ᱦᱚᱲ ᱠᱚ ᱞᱮᱠᱟ ᱟᱵᱚ ᱫᱚ ᱤᱥᱚᱨ ᱵᱤᱨᱩᱫᱷ ᱨᱮᱵᱚᱱ ᱠᱟᱹᱭ ᱠᱟᱫᱟ? ᱟᱵᱚ ᱫᱚ ᱵᱟᱹᱲᱤᱡᱟᱜ ᱠᱟᱹᱢᱤ ᱦᱚᱛᱮ ᱛᱮᱵᱚᱱ ᱠᱟᱹᱭ ᱠᱟᱫᱟ? ᱟᱨ ᱟᱵᱚ ᱫᱚ ᱩᱱᱤ ᱥᱟᱹᱨᱤ ᱤᱥᱚᱨ ᱵᱟᱹᱜᱤ ᱠᱟᱛᱮᱫ ᱟᱵᱚ ᱫᱚ ᱟᱹᱣᱲᱤᱭᱟᱜ ᱠᱚᱵᱚᱱ ᱯᱟᱸᱡᱟᱣ ᱠᱟᱫᱟ᱾ ᱟᱨ ᱚᱱᱟᱛᱮ ᱤᱥᱚᱨ ᱵᱟᱵᱟ ᱤᱫᱨᱤ ᱥᱟᱺᱜᱤᱧ ᱦᱚᱪᱚ ᱠᱟᱫᱮᱭᱟ᱾ ᱟᱨ ᱚᱱᱟ ᱤᱭᱟᱹᱛᱮ ᱩᱱᱤ ᱫᱚ ᱟᱭᱢᱟ ᱨᱚᱠᱚᱢ ᱥᱟᱹᱡᱟᱹᱭ ᱟᱵᱚ ᱠᱚ ᱛᱟᱞᱟᱨᱮ ᱟᱹᱜᱩ ᱠᱟᱫᱟ᱾ ᱡᱩᱫᱤ ᱚᱱᱟ ᱠᱚ ᱥᱟᱹᱡᱟᱹᱭ ᱢᱮᱱᱟᱜ ᱠᱷᱟᱱ, ᱫᱮᱞᱟ ᱵᱚᱱ ᱠᱟᱥᱛᱟᱜ ᱢᱟ, ᱪᱮᱫ ᱞᱮᱠᱟᱭ ᱱᱚᱰᱮ ᱢᱮᱱᱮᱫ ᱠᱟᱱᱟ᱾ ᱚᱱᱟ ᱠᱟᱹᱭ ᱠᱷᱚᱱ ᱵᱚᱱ ᱯᱟᱹᱪ ᱨᱩᱣᱟᱹᱲᱚᱜ ᱢᱟ, ᱟᱨ ᱚᱱᱟ ᱠᱚ ᱵᱟᱹᱲᱤᱡ ᱟᱵᱚ ᱠᱷᱚᱱ ᱵᱚᱱ ᱥᱟᱺᱜᱤᱧ ᱢᱟ, ᱟᱨ ᱟᱵᱚᱣᱟᱜ ᱢᱚᱱ ᱠᱚᱵᱚᱱ ᱟᱹᱨᱩᱵ ᱥᱟᱯᱷᱟᱭ ᱢᱟ᱾ ᱟᱨ ᱤᱥᱚᱨ ᱵᱟᱵᱟ ᱫᱚ ᱡᱟᱹᱨᱩᱲ ᱟᱵᱚᱣᱟᱜ ᱢᱩᱥᱠᱤᱞᱟᱜ ᱠᱷᱚᱱᱮ ᱩᱰᱩᱠ ᱵᱚᱱᱟ᱾ ᱟᱵᱚ ᱡᱷᱚᱛᱚ ᱠᱚ ᱱᱚᱣᱟ ᱠᱟᱛᱷᱟ ᱟᱸᱡᱚᱢ ᱠᱚ ᱤᱥᱚᱨ ᱵᱟᱵᱟ ᱵᱩᱫ ᱟᱨ ᱟᱹᱠᱤᱞ ᱮᱢᱟ ᱵᱚᱱ ᱢᱟ᱾ ᱟᱨ ᱱᱚᱝᱠᱟᱱᱟᱜ ᱚᱱᱛᱚᱨᱮ ᱮᱢᱟ ᱵᱚᱱ ᱢᱟ, ᱚᱠᱟᱴᱟᱜ ᱚᱱᱛᱚᱨ ᱛᱮ ᱟᱵᱚ ᱫᱚ ᱱᱚᱣᱟ ᱠᱟᱛᱷᱟ ᱚᱠᱚᱭ ᱵᱚᱱ ᱟᱸᱡᱚᱢ ᱠᱮᱫ, ᱚᱱᱟ ᱵᱟᱵᱚᱫ ᱛᱮᱵᱚᱱ ᱦᱩᱫᱤᱥ ᱜᱟᱱᱰᱚᱱ ᱢᱟ᱾ ᱟᱨ ᱵᱚᱱ ᱠᱚᱭ ᱡᱚᱝᱟᱜ ᱢᱟ, ᱡᱮᱢᱚᱱ ᱤᱥᱚᱨ ᱵᱟᱵᱟ ᱟᱵᱚ ᱟᱨ ᱟᱵᱚᱨᱮᱱ ᱦᱚᱲ ᱠᱚ ᱡᱮᱢᱚᱱ ᱚᱱᱠᱟᱱᱟᱜ ᱵᱟᱹᱲᱤᱡᱟᱜ ᱠᱷᱚᱱ ᱮ ᱚᱣᱟᱨ ᱠᱚᱢᱟ᱾ ᱫᱮᱞᱟ ᱵᱚᱱ ᱠᱚᱭ ᱡᱚᱝᱟᱜᱼᱟ᱾ ᱫᱟᱭᱟ ᱟᱨ ᱫᱩᱞᱟᱹᱲ ᱛᱮ ᱯᱮᱨᱮᱡ ᱥᱮᱨᱢᱟ ᱨᱮᱱ ᱟᱢ ᱵᱟ, ᱟᱹᱰᱤ ᱛᱮᱫ ᱞᱮ ᱥᱟᱨᱦᱟᱣ ᱢᱮ ᱠᱟᱱᱟ, ᱜᱩᱱ ᱢᱟᱱᱟᱣ ᱟᱨ ᱞᱮ ᱡᱚᱦᱟᱨᱟᱢ ᱠᱟᱱᱟ᱾ ᱛᱮᱦᱮᱧᱟᱜ ᱥᱚᱥᱛᱚᱨ ᱨᱮᱭᱟᱜ ᱠᱟᱛᱷᱟ ᱞᱟᱹᱜᱤᱫ, ᱚᱠᱟᱴᱟᱜ ᱥᱚᱥᱛᱚᱨ ᱨᱮᱭᱟᱜ ᱠᱟᱛᱷᱟ ᱦᱚᱛᱮᱛᱮ ᱟᱢ ᱫᱚ, ᱮ ᱯᱨᱚᱵᱷᱩ ᱡᱤᱥᱩ ᱢᱟᱹᱥᱤ, ᱟᱢ ᱫᱚ ᱟᱞᱮᱭᱟᱜ ᱠᱟᱹᱭ ᱵᱟᱵᱚᱫ ᱛᱮ ᱥᱮ ᱢᱟᱱᱣᱟ ᱠᱚᱣᱟᱜ ᱠᱟᱹᱭ ᱵᱟᱵᱚᱫ ᱛᱮ ᱟᱢ ᱫᱚᱢ ᱵᱟᱲᱟᱭ ᱦᱚᱪᱚ ᱟᱠᱟᱫ ᱞᱮᱭᱟ᱾ ᱟᱹᱰᱤ ᱢᱟ ᱫᱷᱟᱣ ᱟᱞᱮ ᱫᱚ ᱟᱞᱮᱭᱟᱜ ᱡᱤᱭᱚᱱ ᱵᱟᱞᱮ ᱩᱨᱩᱢ ᱠᱟᱨᱚᱱ ᱛᱮ, ᱟᱞᱮᱭᱟᱜ ᱠᱟᱹᱢᱤ ᱠᱚ ᱵᱟᱞᱮ ᱯᱟᱪᱷᱱᱟᱣ ᱠᱟᱨᱚᱱ ᱛᱮ, ᱟᱭᱢᱟ ᱨᱚᱠᱚᱢ ᱢᱩᱥᱠᱤᱞ ᱨᱮ ᱟᱞᱮ ᱫᱚᱞᱮ ᱵᱚᱞᱚᱜᱼᱟ᱾ ᱢᱮᱱᱠᱷᱟᱱ ᱡᱮᱨᱮᱢᱟᱭᱟ ᱱᱟᱵᱤ ᱦᱚᱛᱮᱛᱮ ᱟᱢ ᱫᱚ ᱫᱤᱥᱚᱢ ᱨᱮᱱ ᱦᱚᱲ ᱠᱚᱣᱟᱜ ᱠᱟᱹᱭ ᱠᱚ ᱵᱟᱵᱚᱫ ᱛᱮ ᱟᱢ ᱫᱚᱢ ᱵᱟᱰᱟᱭ ᱦᱚᱪᱚ ᱟᱠᱟᱫ ᱞᱮᱭᱟ᱾ ᱟᱢ ᱫᱚ ᱦᱟᱯᱲᱟᱢ ᱠᱚᱣᱟᱜ ᱠᱟᱹᱭ ᱠᱚ ᱵᱟᱵᱚᱫ ᱛᱮᱢ ᱵᱟᱰᱟᱭ ᱦᱚᱪᱚ ᱟᱠᱟᱫ ᱞᱮᱭᱟ᱾ ᱟᱢ ᱫᱚ ᱱᱟᱵᱤ ᱠᱚᱣᱟᱜ ᱠᱟᱹᱭ ᱠᱚ ᱵᱟᱵᱚᱫ ᱛᱮ ᱟᱢᱮᱢ ᱵᱟᱰᱟᱭ ᱦᱚᱪᱚ ᱟᱠᱟᱫ ᱞᱮᱭᱟ᱾ ᱡᱩᱣᱟᱹᱱ ᱠᱚᱲᱟ ᱠᱚᱣᱟᱜ ᱠᱟᱹᱭ ᱠᱚ ᱵᱟᱵᱚᱫ ᱛᱮᱢ ᱵᱟᱰᱟᱭ ᱦᱚᱪᱚ ᱟᱠᱟᱫ ᱞᱮᱭᱟ᱾ ᱦᱮᱸ, ᱱᱚᱣᱟ ᱠᱚ ᱠᱟᱹᱭ ᱱᱤᱭᱟᱹ ᱠᱚ ᱚᱠᱛᱮ ᱨᱮ ᱟᱞᱮ ᱨᱮᱱ ᱦᱚᱲ ᱠᱚᱨᱮ ᱫᱚ ᱧᱮᱞᱚᱜᱚᱜ ᱠᱟᱱᱟ᱾ ᱠᱚᱭᱮᱜ ᱠᱟᱹᱱᱟᱹᱧ ᱤᱥᱚᱨ ᱵᱟᱵᱟ, ᱟᱢᱜᱮ ᱚᱱᱟ ᱠᱟᱹᱭ ᱠᱷᱚᱱ ᱠᱟᱥᱛᱟᱜ ᱞᱟᱹᱜᱤᱫ, ᱚᱱᱟ ᱠᱟᱹᱭ ᱥᱮ ᱵᱟᱹᱲᱤᱡ ᱠᱟᱹᱢᱤ ᱠᱷᱚᱱ ᱨᱩᱣᱟᱹᱲᱚᱜ ᱞᱟᱹᱜᱤᱫ ᱟᱢᱜᱮ ᱟᱞᱮᱨᱮᱱ ᱦᱚᱲ ᱠᱚ ᱜᱚᱲᱚ ᱟᱨᱮᱢ ᱦᱚᱨ ᱟᱠᱚᱣᱟ᱾ ᱟᱢᱜᱮ ᱩᱱᱠᱩ ᱥᱟᱶᱛᱮᱢ ᱜᱟᱞᱢᱟᱨᱟᱣᱟ, ᱡᱮᱢᱚᱱ ᱵᱟᱹᱲᱤᱡᱟᱜ ᱠᱚ ᱦᱤᱨᱠᱷᱟᱹᱣᱟ, ᱡᱚᱛᱚ ᱫᱩᱥᱴᱟᱹᱢᱤ ᱠᱟᱹᱢᱤ ᱠᱷᱚᱱ ᱡᱮᱢᱚᱱ ᱩᱱᱠᱩ ᱫᱚᱠᱚ ᱨᱩᱣᱟᱹᱲᱚᱜ, ᱟᱨ ᱚᱱᱠᱟ ᱞᱮᱠᱟᱛᱮ ᱡᱮᱢᱚᱱ, ᱮ ᱵᱟᱵᱟ, ᱠᱟᱥᱛᱟᱜ ᱢᱚᱱᱮᱛᱮ, ᱱᱤᱫᱷᱟᱹᱱᱚᱜ ᱛᱮ, ᱡᱮᱢᱚᱱ ᱟᱢ ᱥᱟᱢᱟᱝ ᱨᱮᱠᱚ ᱤᱠᱲᱩᱢᱚᱜ, ᱟᱠᱚᱣᱟᱜ ᱠᱟᱹᱭ ᱠᱚ ᱟᱸᱜᱚᱪ, ᱵᱟᱹᱲᱤᱡᱟᱜ ᱠᱚ ᱥᱟᱺᱜᱤᱧ ᱟᱠᱚᱣᱟᱜ ᱡᱤᱭᱚᱱ ᱠᱷᱚᱱ, ᱟᱠᱚᱣᱟᱜ ᱢᱚᱱᱮ ᱠᱚ ᱥᱟᱯᱷᱟᱭ ᱛᱟᱠᱚ, ᱟᱨ ᱚᱱᱠᱟ ᱞᱮᱠᱟᱛᱮ ᱡᱮᱢᱚᱱ ᱚᱠᱟᱴᱟᱜ ᱢᱩᱥᱠᱤᱞᱟᱜ ᱦᱮᱡ ᱵᱚᱞᱚ ᱟᱠᱟᱱᱟ, ᱡᱮᱢᱚᱱ ᱚᱱᱟ ᱠᱷᱚᱱ ᱠᱚ ᱩᱰᱩᱠ ᱫᱟᱲᱮᱭᱟᱜ᱾ ᱟᱞᱮ ᱡᱚᱛᱚ ᱠᱚ ᱚᱠᱟᱴᱟᱜ ᱢᱩᱥᱠᱤᱞ ᱟᱞᱮ ᱥᱟᱢᱟᱝ ᱨᱮ ᱢᱮᱱᱟᱜᱼᱟ, ᱡᱮᱢᱚᱱ ᱚᱱᱟ ᱠᱷᱚᱱ ᱞᱮ ᱩᱰᱩᱠ ᱫᱟᱲᱮᱭᱟᱜ᱾ ᱟᱢ ᱜᱮ ᱢᱤᱢᱤᱫ ᱦᱚᱲ ᱠᱚᱣᱟᱜ ᱚᱱᱛᱚᱨᱮᱢ ᱠᱟᱹᱢᱤᱭᱟ ᱟᱢᱨᱮᱱ ᱡᱤᱣᱤ ᱦᱚᱛᱮᱛᱮ᱾ ᱟᱢᱟᱜ ᱫᱟᱲᱮ ᱨᱮᱱᱟᱜ ᱛᱤᱨᱮ ᱟᱞᱮ ᱡᱚᱛᱚ ᱠᱚᱞᱮ ᱡᱤᱢᱟᱹᱜ ᱠᱟᱱᱟ᱾ ᱟᱨ ᱛᱤᱱᱟᱹᱜ ᱦᱚᱲ ᱠᱚ ᱱᱚᱣᱟ ᱠᱟᱛᱷᱟ ᱠᱚ ᱟᱸᱡᱚᱢᱮᱫ ᱠᱟᱱ, ᱟᱯᱱᱟᱨᱟᱜ ᱡᱤᱭᱚᱱ ᱴᱟᱹᱢᱰᱟᱹᱣ ᱞᱟᱹᱜᱤᱫ, ᱵᱤᱰᱟᱹᱣ ᱞᱟᱹᱜᱤᱫ, ᱟᱢ ᱜᱮ ᱯᱨᱚᱵᱷᱩ ᱡᱤᱥᱩ ᱢᱟᱹᱥᱤ ᱡᱚᱛᱚ ᱦᱚᱲᱮᱢ ᱜᱚᱲᱚ ᱟᱠᱚᱣᱟ᱾ ᱡᱮᱢᱚᱱ ᱚᱠᱟᱴᱟᱜ ᱵᱟᱹᱲᱤᱡᱟᱜ ᱠᱟᱱ, ᱚᱱᱟ ᱠᱚ ᱩᱨᱩᱢ, ᱟᱸᱜᱚᱪ, ᱟᱠᱚᱣᱟᱜ ᱡᱤᱭᱚᱱ ᱠᱷᱚᱱ ᱠᱚ ᱥᱟᱺᱜᱤᱧ, ᱟᱨ ᱚᱱᱟ ᱠᱷᱚᱱ ᱠᱚ ᱥᱟᱯᱷᱟᱜ, ᱟᱨ ᱚᱱᱠᱟ ᱞᱮᱠᱟᱛᱮ ᱡᱮᱢᱚᱱ ᱚᱱᱟ ᱥᱟᱹᱡᱟᱹᱭ ᱠᱷᱚᱱ ᱠᱚ ᱵᱟᱧᱪᱟᱣ ᱫᱟᱲᱮᱭᱟᱜ, ᱩᱰᱩᱠ ᱫᱟᱲᱮᱭᱟᱜ᱾ ᱱᱚᱣᱟ ᱠᱚ ᱡᱚᱝ ᱡᱤᱥᱩ ᱢᱟᱹᱥᱤ ᱧᱩᱛᱩᱢ ᱛᱤᱧ ᱠᱚᱭᱮᱜ ᱠᱟᱱᱟ, ᱵᱟᱵᱟ, ᱟᱢ ᱜᱮ ᱟᱸᱡᱚᱢ ᱟᱨ ᱟᱛᱟᱝ ᱠᱟᱛᱟᱞᱮ᱾ ᱟᱢᱮᱱ᱾